ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱤᱛᱚᱜ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱛᱚ ᱦᱤᱡᱩᱜ ᱛᱟᱵᱚ ᱯᱮ ᱩᱥᱟᱹᱨᱟ ᱜᱮ ᱞᱟᱭᱤᱵᱷ ᱨᱮ᱾ ᱥᱟᱹᱜᱩᱱ ᱫᱟᱨᱟᱢ ᱤᱧᱟᱹᱜ LB ᱨᱮ᱾ ᱟᱨ ᱪᱮᱫ ᱞᱮᱠᱟ ᱢᱮᱱᱟᱜ ᱢᱮᱭᱟ? ᱩᱱᱤ ᱪᱤᱞᱤᱭᱟ ᱠᱟᱹᱴᱤᱡ ᱨᱮ? ᱟᱨ ᱱᱩᱭ ᱫᱚ ᱱᱚᱰᱮ ᱜᱮᱢ ᱫᱚᱦᱚ ᱠᱮᱫᱮᱭᱟ, ᱵᱟᱢ ᱚᱪᱚᱜ ᱞᱮᱫᱮᱭᱟ᱾ ᱚᱪᱚᱜ ᱮᱢ ᱥᱮ ᱩᱱᱤ᱾ ᱢᱟᱦᱟᱡᱚᱱᱚᱜ ᱛᱮᱜᱮ᱾ ᱟᱹᱰᱤ ᱤᱭᱟᱹ ᱠᱟᱹᱢᱤ ᱠᱟᱱᱟ᱾ ᱪᱮᱫ ᱤᱧ ᱢᱮᱛᱟᱭ ᱢᱮ ᱫᱚ? ᱯᱟᱴᱷᱮ ᱥᱚᱨᱮᱱ, ᱦᱮᱸ? ᱯᱟᱴᱷᱮ ᱥᱚᱨᱮᱱ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱫᱮ ᱢᱤᱫᱴᱟᱝ ᱨᱮ ᱫᱮ᱾ ᱟᱪᱪᱷᱟ, ᱯᱨᱚᱵᱷᱟᱠᱚᱨ, ᱡᱟᱦᱟᱸ ᱠᱟᱛᱷᱟ ᱟᱢᱮᱢ ᱞᱟᱹᱭᱮᱜᱼᱟ, ᱟᱨ ᱤᱧᱟᱹᱜ LB ᱨᱮ ᱟᱹᱰᱤ ᱟᱹᱰᱤ ᱥᱟᱨᱦᱟᱣ ᱠᱟᱛᱷᱟ, ᱟᱨ ᱦᱮᱡ ᱟᱠᱟᱱᱟ ᱵᱤᱱ ᱦᱟᱭᱫᱨᱟᱵᱟᱫᱽ ᱠᱷᱚᱱ ᱵᱤᱱ ᱞᱟᱹᱭᱮᱜᱼᱟ, ᱟᱨ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱟᱹᱵᱤᱱ ᱫᱚ ᱮᱴᱟᱜ ᱠᱟᱥᱴ ᱨᱮᱱ ᱦᱚᱲ ᱠᱟᱱᱟ ᱵᱤᱱ, ᱦᱮᱸ ᱥᱮ? ᱡᱩᱫᱤ ᱟᱹᱞᱤᱧᱟᱜ ᱠᱟᱥᱴ ᱨᱮᱱ ᱡᱩᱫᱤ ᱦᱚᱲ ᱵᱤᱱ ᱛᱟᱦᱮᱸ ᱠᱚᱜᱼᱟ, ᱛᱟᱦᱚᱞᱮ ᱚᱱᱟ ᱱᱤᱭᱮ ᱠᱤᱪᱷᱩ ᱪᱤᱱᱛᱟᱹ ᱵᱷᱟᱵᱽᱱᱟ ᱠᱚᱨᱟᱣ ᱦᱩᱭ ᱠᱚᱜᱼᱟ᱾ ᱫᱤᱯᱚᱠ ᱴᱩᱰᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱪᱪᱷᱟ, ᱟᱯᱮ ᱚᱱᱛᱮ ᱣᱮᱫᱟᱨ ᱠᱚ ᱪᱮᱧᱡᱽ ᱮᱜᱼᱟᱭ? ᱟᱞᱮ ᱱᱚᱛᱮ ᱫᱚ ᱚᱱᱠᱟ ᱪᱮᱧᱡᱽ ᱦᱚᱸ ᱵᱟᱝ ᱜᱮ, ᱫᱚᱢᱮ ᱜᱚᱨᱚᱢ ᱜᱮ ᱵᱩᱡᱷᱟᱹᱜ ᱠᱟᱱᱟ᱾ ᱟᱨ ᱥᱟᱹᱜᱩᱱ᱾ ᱠᱨᱮᱡᱤ ᱥᱚᱴ, ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱯᱷᱟᱥᱴ ᱴᱟᱭᱤᱢ ᱤᱧᱟᱹᱜ ᱞᱟᱭᱤᱵᱷ ᱨᱮᱢ ᱦᱮᱡ ᱟᱠᱟᱱᱟ, ᱤᱧᱟᱹᱜ ᱢᱚᱱᱮ ᱦᱩᱭᱩᱜ ᱠᱟᱱᱟ᱾ ᱛᱚ ᱟᱢ ᱱᱤᱝᱠᱟᱱᱟᱜ ᱪᱤᱱᱛᱟᱹ ᱵᱷᱟᱵᱽᱱᱟ ᱟᱹᱜᱩ ᱠᱟᱛᱮ ᱪᱤᱠᱟᱹᱛᱮᱢ ᱞᱟᱹᱭ ᱫᱟᱲᱮᱭᱟᱜ ᱠᱟᱱᱟ ᱡᱮ ᱯᱷᱟᱥᱴ ᱴᱟᱭᱤᱢ ᱨᱮᱜᱮ? ᱥᱚᱦᱚᱱ, ᱡᱟᱦᱟᱸ ᱠᱟᱛᱷᱟ ᱠᱩᱞᱤᱧ ᱠᱟᱱᱟᱢ ᱡᱮ ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ, ᱤᱧᱟᱹᱜ ᱤᱭᱩᱴᱤᱭᱩᱵᱽ ᱪᱮᱱᱮᱞ ᱨᱮ ᱵᱟ ᱞᱟᱭᱤᱵᱷ ᱵᱷᱤᱰᱤᱭᱳ ᱨᱮᱦᱚᱸ ᱤᱧᱟᱹᱜ ᱱᱮᱢ ᱫᱚ ᱵᱟᱹᱧ ᱢᱮᱱᱥᱚᱱ ᱟᱠᱟᱫᱼᱟ ᱱᱤᱛ ᱦᱚᱸ᱾ ᱛᱚ ᱥᱚᱢᱚᱭ ᱨᱮ ᱠᱟᱹᱴᱤᱡ ᱛᱟᱦᱮᱱ ᱯᱮ ᱣᱮᱴᱤᱝ ᱨᱮ᱾ Thank you, Lakshmi Narayan ᱢᱟᱱᱱᱟ᱾ ᱥᱚᱧᱡᱚᱭ ᱵᱟᱥᱠᱮ, ᱥᱟᱹᱜᱩᱱ ᱫᱟᱨᱟᱢ ᱟᱹᱞᱤᱧᱟᱜ LB ᱨᱮ᱾ ᱤᱧ ᱫᱚ ᱳᱭᱮᱥᱴ ᱵᱮᱝᱜᱚᱞ, ᱞᱚᱠᱥᱢᱤ ᱱᱟᱨᱟᱭᱚᱱ ᱢᱟᱱᱱᱟ᱾ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱟᱢ ᱫᱚ ᱚᱠᱟ ᱠᱷᱚᱱᱮᱢ ᱞᱟᱹᱭᱮᱜᱼᱟ? West Bengal, Nadia district. ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱞᱚᱠᱥᱢᱤ ᱱᱟᱨᱟᱭᱚᱱ ᱢᱟᱱᱱᱟ᱾ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱦᱩᱜᱽᱞᱤ ᱟᱨ ᱱᱚᱫᱤᱭᱟ ᱨᱮ ᱵᱚᱦᱩᱛ ᱰᱤᱯᱷᱟᱨᱮᱱᱴ ᱟᱨ ᱯᱟᱨᱛᱷᱚᱠᱠᱚ ᱢᱮᱱᱟᱜᱼᱟ ᱟᱹᱱᱤᱡ᱾ ᱠᱩᱢᱟᱨ ᱵᱮᱥᱨᱟ, ᱥᱟᱹᱜᱩᱱ ᱫᱟᱨᱟᱢ ᱟᱹᱞᱤᱧᱟᱜ LB ᱨᱮ᱾ ᱠᱩᱢᱟᱨ ᱵᱮᱥᱨᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱤᱧᱟᱹᱜ ᱞᱟᱭᱤᱵᱷ ᱨᱮ ᱢᱚᱱᱮ ᱦᱩᱭᱩᱜ ᱠᱟᱱᱟ ᱦᱮᱡ ᱞᱮᱱᱟ ᱵᱤᱱ ᱟᱹᱵᱤᱱ᱾ ᱤᱧ ᱠᱤ ᱴᱷᱤᱠ ᱠᱟᱛᱷᱟᱧ ᱞᱟᱹᱭᱮᱜᱼᱟ, ᱠᱩᱢᱟᱨ ᱵᱮᱥᱨᱟ? RK99, RK99, ᱥᱟᱹᱜᱩᱱ ᱫᱟᱨᱟᱢ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? RK99, ᱥᱤᱞᱟ ᱞᱟᱵᱷ ᱢᱟᱹᱡᱷᱤ, ᱢᱟᱹᱡᱷᱤ᱾ ᱟᱪᱪᱷᱟ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱥᱤᱞᱟ? ᱥᱩᱪᱤᱨᱟᱢ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱡ᱾ ᱯᱨᱚᱢᱟᱱᱚᱱᱫᱚ ᱥᱚᱨᱮᱱ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱦᱩᱜᱽᱞᱤ ᱠᱷᱚᱡ, ᱟᱹᱰᱤ ᱱᱟᱯᱟᱭ ᱠᱟᱛᱷᱟ᱾ ᱦᱮᱸ, ᱦᱩᱜᱽᱞᱤ ᱠᱷᱚᱡ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ, RK99? ᱥᱤᱞᱟ ᱞᱟᱵᱷ, ᱵᱚᱨᱛᱚᱢᱟᱱ ᱤᱧ ᱱᱤᱛᱚᱜ ᱦᱤᱱᱫᱤ ᱵᱟᱹᱧ ᱞᱟᱹᱭᱮᱜᱼᱟ, ᱮ ᱠᱟᱨᱚᱱ ᱛᱮ ᱤᱧᱟᱹᱜ ᱯᱨᱚᱵᱞᱮᱢ ᱦᱩᱭᱩᱜ ᱠᱟᱱᱟ, ᱦᱮᱸ ᱥᱮ, ᱞᱟᱹᱭᱛᱮ᱾ ᱚᱱᱟ ᱠᱷᱟᱹᱛᱤᱨ ᱵᱟᱹᱧ ᱞᱟᱹᱭᱮᱜᱼᱟ᱾ ᱟᱯᱮ ᱡᱩᱫᱤ ᱯᱮ ᱞᱟᱹᱭ ᱫᱟᱲᱮᱭᱟᱜ ᱠᱷᱟᱱ ᱦᱤᱱᱫᱤ ᱛᱮ, ᱛᱚᱵᱮ ᱞᱟᱹᱭ ᱛᱟᱵᱚ ᱯᱮ, ᱛᱚᱵᱮ ᱟᱱᱥᱟᱨ ᱫᱚ ᱥᱟᱱᱛᱟᱞᱤ ᱛᱮᱜᱮᱧ ᱞᱟᱹᱭᱟ ᱱᱟᱜ᱾ ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ᱾ ᱥᱚᱧᱡᱚᱭ ᱵᱟᱥᱠᱮ, ᱟᱯᱟᱛᱚᱛᱚ ᱱᱤᱛᱚᱜ ᱫᱚ ᱪᱮᱫ ᱦᱚᱸ ᱜᱮ ᱵᱟᱝ ᱜᱮ᱾ ᱦᱚᱲ ᱱᱤᱛᱚᱜ ᱢᱟᱱᱮ ᱱᱚᱣᱟ ᱩᱫᱽᱜᱟᱹᱨ ᱟᱨ ᱜᱚᱨᱚᱢ ᱛᱮ ᱟᱠᱟ ᱯᱟᱠᱟ ᱪᱟᱵᱟᱜ ᱠᱟᱱᱟ ᱠᱚ᱾ ᱟᱞᱮ ᱱᱚᱛᱮ ᱫᱚ ᱫᱟᱜ ᱦᱚᱸ ᱵᱟᱹᱪᱩᱜ ᱟᱹᱱᱤᱡ, ᱫᱟᱨᱮ ᱥᱟᱠᱟᱢ ᱦᱚᱸ ᱢᱤᱫᱴᱟᱝ ᱦᱚᱸ ᱵᱟᱭ ᱦᱤᱞᱟᱹᱜ ᱠᱟᱱᱟ᱾ ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ, ᱯᱨᱚᱢᱟᱱᱚᱱᱫᱚ ᱥᱚᱨᱮᱱ? ᱵᱟᱵᱞᱤ ᱴᱩᱰᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱟᱹᱜᱩᱱ, ᱥᱚᱧᱡᱚᱭ ᱵᱟᱥᱠᱮ, ᱟᱢ ᱡᱟᱦᱟᱸ ᱠᱟᱛᱷᱟᱢ ᱢᱤᱛᱟᱹᱧ ᱠᱟᱱᱟ, ᱚᱱᱟ ᱥᱮᱨᱮᱧ ᱟᱹᱜᱩ ᱠᱟᱛᱮ ᱱᱟᱜ ᱤᱧ ᱦᱤᱡᱩᱜᱼᱟ ᱩᱥᱟᱹᱨᱟ ᱜᱮ᱾ ᱚᱱᱟ ᱦᱚᱸ ᱞᱟᱭᱤᱵᱷ ᱨᱮ ᱠᱳᱱᱳ ᱫᱤᱱ ᱦᱚᱸ ᱱᱤᱝᱠᱟᱹ ᱤᱧ ᱵᱟᱹᱧ ᱥᱮᱨᱮᱧ ᱠᱟᱜᱼᱟ ᱥᱮ, ᱟᱫᱚ ᱢᱟᱱᱮ ᱠᱟᱹᱴᱤᱡ ᱚᱥᱩᱵᱤᱫᱷᱟ ᱜᱤᱧ ᱵᱩᱡᱷᱟᱹᱣᱮᱜᱼᱟ, ᱟᱱᱠᱚᱢᱯᱷᱚᱨᱴᱮᱵᱚᱞ ᱜᱤᱧ ᱵᱩᱡᱷᱟᱹᱣᱮᱜᱼᱟ᱾ ᱵᱟᱵᱞᱤ ᱴᱩᱰᱩ, ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱪᱮᱫ ᱠᱚᱯᱮ ᱪᱤᱠᱟᱹᱭ ᱜᱮᱭᱟ? ᱨᱟᱡᱽ ᱠᱤᱥᱠᱩ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱰᱤ ᱫᱤᱱ ᱯᱚᱨ ᱵᱤᱱ ᱦᱮᱡ ᱮᱱᱟ᱾ ᱟᱨ ᱱᱤᱭᱟᱹ ᱴᱩᱠᱩ ᱜᱮᱵᱤᱱ ᱞᱟᱹᱭ ᱠᱮᱜᱼᱟ, ᱡᱚᱦᱟᱨ ᱜᱮ ᱱᱟᱜ᱾ ᱟᱫᱚ ᱪᱮᱫ ᱞᱮᱠᱟ ᱢᱮᱱᱟᱜ ᱵᱤᱱᱟ? ᱟᱪᱪᱷᱟ᱾ ᱨᱟᱱ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱨᱟᱱ? ᱯᱨᱚᱢᱟᱱᱚᱱᱫᱚ ᱥᱚᱨᱮᱱ, ᱵᱟᱹᱵᱤᱱ ᱞᱟᱹᱭ ᱞᱮᱜᱼᱟ ᱡᱮ ᱟᱹᱵᱤᱱ ᱫᱚ ᱪᱮᱫ ᱠᱚᱵᱤᱱ ᱪᱤᱠᱟᱹᱭ ᱜᱮᱭᱟ? ᱵᱟᱹᱞᱤᱧ ᱵᱩᱡᱷᱟᱹᱣ ᱞᱮᱜᱼᱟ, ᱵᱟᱵᱞᱤ ᱴᱩᱰᱩ ᱚᱯᱷᱤᱥᱤᱭᱟᱞ, ᱪᱮᱫ ᱵᱤᱱ ᱞᱟᱹᱭ ᱠᱮᱜᱼᱟ? ᱢᱟᱱᱮ ᱡᱷᱟᱲᱠᱷᱚᱸᱰ ᱨᱮ ᱵᱤᱱ ᱛᱟᱦᱮᱱ ᱠᱟᱱᱟ ᱟᱹᱵᱤᱱ ᱢᱟ᱾ ᱥᱤᱞᱟ, ᱤᱧ ᱢᱟᱧ ᱵᱟᱲᱟᱭᱟ ᱡᱮ ᱟᱢ ᱥᱟᱱᱛᱟᱞᱤ ᱵᱟᱢ ᱵᱟᱲᱟᱭᱟ, ᱠᱤᱱᱛᱩ ᱚᱱᱞᱤ ᱯᱷᱚᱨ ᱦᱤᱱᱫᱤ᱾ ᱠᱤᱱᱛᱩ ᱤᱧ ᱦᱚᱸ, ᱤᱧᱟᱹᱜ ᱦᱚᱸ, ᱢᱟᱱᱮ, ᱤᱧ ᱦᱚᱸ, ᱢᱟᱱᱮ, ᱦᱤᱱᱫᱤ ᱨᱚᱲ ᱫᱚ ᱠᱟᱹᱴᱤᱡ ᱯᱨᱚᱵᱞᱮᱢ ᱢᱮᱱᱟᱜ ᱛᱤᱧᱟᱹ ᱥᱮ, ᱛᱚ ᱚᱱᱟ ᱠᱷᱟᱹᱛᱤᱨ ᱤᱧ ᱵᱟᱹᱧ ᱨᱚᱯᱚᱲ ᱠᱟᱱᱟ ᱦᱤᱱᱫᱤ ᱛᱮᱫᱚ᱾ ᱦᱮᱸ, ᱟᱯᱮ ᱡᱚᱠᱷᱚᱱ ᱯᱮ ᱠᱷᱚᱡ ᱟᱠᱟᱫᱼᱟ ᱥᱚᱧᱡᱚᱭ ᱵᱟᱥᱠᱮ ᱡᱮ ᱥᱟᱱᱛᱟᱞᱤ ᱛᱮ ᱢᱤᱫᱴᱟᱝ ᱥᱮᱨᱮᱧ, ᱛᱚ ᱚᱵᱚᱥᱥᱳᱭ ᱤᱧᱟᱹᱜ ᱱᱚᱣᱟ ᱡᱟᱦᱟᱸ ᱵᱞᱚᱜ ᱵᱷᱤᱰᱤᱭᱳ ᱨᱮᱱᱟᱜ ᱛᱟᱦᱮᱱᱟ, ᱛᱚ ᱚᱱᱟ ᱵᱞᱚᱜ ᱵᱷᱤᱰᱤᱭᱳ ᱨᱮ ᱥᱟᱱᱛᱟᱞᱤ ᱛᱮᱱᱟᱜ ᱤᱧ ᱥᱮᱨᱮᱧᱟ᱾ ये आपकी छह सर, कुल मिलाकर तीन बीट चौकी है सर, हमारे एरिया में। ᱟᱪᱪᱷᱟ, ᱟᱹᱵᱤᱱ ᱫᱚ ᱩᱲᱤᱥᱥᱟ ᱯᱩᱞᱤᱥ ᱨᱮᱵᱤᱱ ᱡᱚᱵ ᱜᱮᱭᱟ? ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱛᱤᱱᱟᱹᱜ ᱫᱤᱱ ᱫᱷᱚᱨᱮ ᱵᱤᱱ ᱡᱚᱵ ᱜᱮᱭᱟ? ᱥᱴᱟᱰᱤ ᱟᱢ, ᱵᱟᱵᱞᱤ ᱴᱩᱰᱩ, ᱛᱤᱱᱟᱹᱜ ᱨᱮ? ᱟᱪᱪᱷᱟ, ᱨᱮᱱ, ᱟᱢ ᱫᱚ ᱵᱟᱞᱮᱥᱚᱨ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱪᱮᱫ ᱠᱚᱢ ᱪᱤᱠᱟᱹᱭ ᱜᱮᱭᱟ? ᱥᱤᱞᱟ, ᱵᱟᱹᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱦᱚᱪᱚ ᱠᱮᱜᱼᱟ᱾ ᱟᱞᱮ ᱥᱮᱱ ᱫᱚ ᱱᱚᱛᱮ ᱫᱚ ᱦᱚᱭ ᱫᱟᱜ ᱦᱚᱸ ᱢᱤᱫᱴᱟᱝ ᱦᱚᱸ ᱵᱟᱹᱪᱩᱜ ᱟᱠᱟᱫᱼᱟ ᱟᱨ ᱫᱚᱢᱮ ᱜᱮ ᱜᱚᱨᱚᱢ ᱜᱮ ᱵᱩᱡᱷᱟᱹᱜ ᱠᱟᱱᱟ᱾ ᱟᱨ ᱱᱚᱣᱟ ᱜᱚᱨᱚᱢ ᱨᱮ ᱦᱚᱲ ᱠᱚ ᱫᱚᱢᱮ ᱠᱚ ᱟᱠᱟ ᱯᱟᱠᱟ ᱪᱟᱵᱟᱜ ᱠᱟᱱᱟ᱾ ᱦᱳᱭ, ᱱᱤᱛᱚᱜ ᱠᱷᱚᱡᱽ ᱠᱟᱱᱟᱞᱮ ᱠᱟᱹᱴᱤᱡ ᱮ ᱫᱟᱜ ᱞᱮᱱᱠᱷᱟᱱ ᱵᱷᱟᱹᱜᱤᱜᱼᱟ᱾ ᱟᱪᱪᱷᱟ, ᱥᱟᱹᱜᱩᱱ ᱫᱤᱱ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱟᱹᱵᱤᱱ ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱟᱵᱞᱤ ᱴᱩᱰᱩ, ᱢᱟᱱᱮ ᱛᱤᱱᱟᱹᱜ ᱨᱮᱢ ᱥᱴᱟᱰᱤᱭᱮᱜᱼᱟ? ᱚᱵᱷᱤᱡᱤᱛ ᱠᱤᱥᱠᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱤᱞᱟ ᱞᱟᱵᱷ ᱢᱮᱨᱮᱡᱽ, ᱟᱪᱪᱷᱟ᱾ ᱥᱚᱧᱡᱚᱭ ᱵᱟᱥᱠᱮ, ᱞᱟᱭᱤᱯᱷ ᱨᱮ ᱱᱤᱛᱚᱜ ᱪᱮᱫ ᱦᱚᱸ ᱵᱟᱹᱧ ᱪᱤᱠᱟᱹᱭᱮᱜᱼᱟ᱾ ᱱᱤᱭᱟᱹ ᱢᱟᱯᱮ ᱠᱩᱞᱤ ᱠᱟᱹᱫᱤᱧ ᱜᱮᱭᱟ, ᱥᱚᱧᱡᱚᱭ ᱵᱟᱥᱠᱮ, ᱟᱯᱮ ᱢᱟ ᱞᱟᱭᱤᱵᱷ ᱨᱮᱯᱮ ᱦᱤᱡᱩᱜ ᱜᱮ ᱛᱟᱦᱮᱸᱫ ᱥᱮ᱾ ᱞᱟᱭᱤᱯᱷ ᱨᱮ ᱱᱤᱛᱚᱜ ᱪᱮᱫ ᱦᱚᱸ ᱜᱮ ᱵᱟᱝ ᱠᱟᱹᱢᱤ ᱦᱩᱭᱩᱜ ᱠᱟᱱᱟ᱾ ᱱᱤᱛᱚᱜ ᱠᱚ ᱮᱠᱡᱟᱢ ᱠᱚᱦᱚᱸ ᱵᱟᱹᱪᱩᱜ ᱛᱤᱧᱟ, ᱪᱮᱫ ᱦᱚᱸ ᱜᱮ ᱵᱟᱝᱟ᱾ চোখ বন্ধ করো, চোখ বন্ধ। হ্যাঁ করো। ᱞᱟᱠᱷᱟᱱ ᱢᱟᱱᱰᱤ, ᱥᱟᱹᱜᱩᱱ ᱫᱟᱨᱟᱢ ᱟᱹᱞᱤᱧᱟᱜ LV ᱨᱮ᱾ ᱚᱠᱟ ᱠᱷᱚᱱ ᱵᱤᱱ ᱞᱟᱹᱭᱮᱜᱼᱟ? ᱥᱤᱞᱟ ᱞᱟᱵᱷ ᱢᱮᱨᱮᱡᱽ, ᱡᱚᱦᱟᱨ ᱠᱮᱜᱼᱟ ᱵᱤᱱ, thanks ᱠᱮᱜᱼᱟ ᱵᱤᱱ, ᱥᱚᱨᱤ ᱠᱮᱜᱼᱟ ᱵᱤᱱ, ᱪᱮᱫᱟᱜ? ᱥᱚᱧᱡᱚᱭ ᱵᱟᱥᱠᱮ, ᱟᱯᱮ ᱫᱚ ᱱᱤᱛ ᱫᱚ ᱪᱮᱫ ᱯᱮ ᱪᱤᱠᱟᱹᱭᱮᱜᱼᱟ? ᱠᱤᱥᱠᱩ ᱠᱚ, ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱚᱢᱤᱛ ᱴᱩᱰᱩ, ᱥᱟᱹᱜᱩᱱ ᱫᱟᱨᱟᱢ ᱤᱧᱟᱹᱜ LV ᱨᱮ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ, ᱚᱢᱤᱛ ᱴᱩᱰᱩ? ᱟᱪᱪᱷᱟ, ᱟᱪᱪᱷᱟ, BA complete ᱠᱮᱜ ᱟᱢ ᱥᱮ ᱱᱚᱣᱟ ᱱᱤᱭᱟᱹ ᱫᱷᱟᱣ ᱫᱚ ᱥᱮᱠᱮᱱᱰ ᱤᱭᱟᱨ ᱥᱮ ᱯᱷᱟᱥᱴ ᱤᱭᱟᱨ ᱠᱟᱱ ᱛᱟᱢᱟ? ᱥᱤᱵᱟ, ᱢᱮᱛᱷ, ᱟᱪᱪᱷᱟ᱾ ᱢᱟᱱᱮ ᱢᱮᱛᱷ ᱢᱮᱱᱛᱮ ᱵᱟᱹᱧ ᱵᱩᱡᱷᱟᱹᱣ ᱞᱮᱜᱼᱟ, ᱪᱮᱫ ᱮᱢ ᱞᱟᱹᱭ ᱠᱮᱜᱼᱟ ᱨᱮᱱ? ᱟᱪᱪᱷᱟ, ᱟᱢ ᱢᱟ ᱡᱷᱟᱲᱠᱷᱚᱸᱰ ᱠᱷᱚᱱ ᱠᱟᱱᱟᱢ, ᱚᱱᱟ ᱢᱟ ᱱᱟᱯᱟᱭ ᱠᱟᱛᱷᱟ ᱠᱟᱱ ᱜᱮᱭᱟ, ᱥᱚᱧᱡᱚᱭ ᱵᱟᱥᱠᱮ᱾ ᱟᱪᱪᱷᱟ, ᱢᱟᱱᱮ ᱡᱟᱹᱥᱛᱤ ᱫᱤᱱ ᱫᱚ ᱛᱟᱦᱚᱞᱮ ᱵᱟᱝ ᱦᱩᱭ ᱠᱟᱱ ᱜᱮᱭᱟ ᱱᱟᱜ᱾ ᱛᱚ ᱱᱤᱛᱚᱜ ᱡᱟᱦᱟᱸ ᱡᱚᱵ ᱠᱟᱱ ᱛᱟᱹᱵᱤᱱᱟ, ᱯᱨᱮᱢᱟᱱᱚᱱᱫᱚ ᱥᱚᱨᱮᱱ, ᱟᱨ ᱱᱤᱛᱚᱜ ᱱᱚᱣᱟ ᱡᱚᱵ ᱨᱮ ᱛᱤᱱᱟᱹᱜ ᱴᱟ ᱟᱹᱵᱤᱱ ᱨᱟᱹᱥᱠᱟᱹ ᱵᱤᱱ ᱯᱷᱤᱞᱮᱜᱼᱟ? ᱠᱟᱹᱢᱤ ᱠᱟᱛᱮ ᱱᱟᱯᱟᱭ ᱵᱩᱡᱷᱟᱹᱜ ᱠᱟᱱᱟ ᱥᱮ ᱵᱟᱝ ᱜᱮ? ᱟᱪᱪᱷᱟ, ᱡᱷᱟᱲᱠᱷᱚᱸᱰ ᱠᱷᱚᱱ ᱠᱟᱱᱟᱢ ᱥᱚᱧᱡᱚᱭ ᱵᱟᱥᱠᱮ, ᱱᱟᱯᱟᱭ ᱠᱟᱛᱷᱟ ᱠᱟᱱᱟ ᱱᱚᱣᱟ ᱢᱟ᱾ ᱚᱢᱤᱛ ᱴᱩᱰᱩ, ᱡᱷᱟᱲᱠᱷᱚᱸᱰ᱾ ᱥᱚᱧᱡᱚᱭ ᱵᱟᱥᱠᱮ, ᱵᱟᱝ ᱜᱮ, ᱫᱟᱠᱟ ᱠᱚᱫᱚ ᱱᱤᱛ ᱦᱚᱸ ᱵᱟᱝ ᱡᱚᱢ ᱦᱩᱭ ᱠᱟᱱᱟ᱾ ᱟᱯᱮ ᱯᱮ ᱡᱚᱢ ᱠᱮᱜᱼᱟ ᱥᱮ ᱪᱮᱫ? ᱟᱹᱰᱤ ᱞᱚᱜᱚᱱ ᱩᱥᱟᱹᱨᱟ, ᱟᱹᱰᱤ ᱯᱷᱟᱥᱴ ᱜᱮᱯᱮ ᱡᱚᱢ ᱠᱮᱜᱼᱟ ᱯᱮ᱾ ᱟᱨ ᱪᱮᱫ ᱠᱚᱯᱮ ᱩᱛᱩ ᱠᱮᱜᱼᱟ ᱛᱮᱦᱮᱧ ᱫᱚ? ᱪᱮᱫ ᱥᱟᱞᱟᱜ ᱯᱮ ᱡᱚᱢ ᱠᱮᱜᱼᱟ ᱫᱟᱠᱟ ᱠᱚᱫᱚ? ᱞᱟᱠᱷᱟᱱ ᱢᱟᱱᱰᱤ, ᱡᱟᱢᱥᱮᱫᱽᱯᱩᱨ ᱠᱷᱚᱱ᱾ ᱟᱪᱪᱷᱟ, ᱡᱷᱟᱲᱠᱷᱚᱸᱰ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ? SS happy, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱪᱮᱫ ᱞᱮᱠᱟ ᱢᱮᱱᱟᱜ ᱵᱤᱱᱟ? এর নিচে 1 হবে। দেখো। বল। 8 আছে, 8ই হবে। ᱢᱟᱱᱮ ᱢᱩᱱᱜᱟᱹ ᱟᱲᱟᱜ ᱯᱮ ᱩᱛᱩ ᱟᱠᱟᱜᱼᱟ? ᱢᱩᱱᱜᱟᱹ ᱟᱲᱟᱜ ᱯᱮ ᱠᱚᱲᱦᱟ ᱟᱠᱟᱜᱼᱟ? ᱦᱳᱭ, ᱢᱤᱫ ᱡᱚᱠᱷᱟ ᱡᱚᱵ ᱨᱮ ᱡᱩᱫᱤ ᱠᱟᱹᱢᱤ ᱠᱚ ᱡᱩᱫᱤ ᱛᱟᱦᱮᱱᱟ ᱵᱟ ᱡᱚᱭᱮᱱ ᱡᱩᱫᱤ ᱡᱚᱵ ᱨᱮ ᱡᱩᱫᱤ ᱢᱤᱫ ᱫᱷᱟᱣ ᱡᱩᱫᱤ ᱛᱟᱦᱮᱱᱟ, ᱛᱟᱦᱞᱮ ᱞᱟᱭᱤᱯᱷ ᱨᱮᱫᱚ ᱟᱫᱚ ᱫᱟᱬᱟ ᱫᱚ ᱠᱷᱩᱵ ᱠᱚᱢ᱾ ᱟᱫᱚ ᱡᱟᱦᱟᱸ ᱪᱷᱩᱴᱤ ᱛᱟᱦᱮᱱᱟ, ᱥᱚᱨᱠᱟᱨᱟᱜ ᱡᱟᱦᱟᱸ ᱪᱷᱩᱴᱤ, ᱤᱱᱟᱹ ᱪᱷᱩᱴᱤ ᱨᱮᱜᱮ ᱟᱫᱚᱢ ᱫᱟᱬᱟ ᱫᱟᱲᱮᱭᱟᱜᱼᱟ᱾ ᱟᱹᱰᱤ ᱱᱟᱯᱟᱭ ᱠᱟᱛᱷᱟ᱾ ᱟᱪᱪᱷᱟ, ᱴᱟᱴᱟ ᱥᱴᱤᱞ ᱡᱚᱵ ᱵᱟᱝ? ᱢᱟᱱᱮ ᱟᱹᱰᱤᱜᱟᱱ ᱦᱚᱲ ᱜᱮ ᱡᱟᱦᱟᱸᱭ ᱡᱷᱟᱲᱠᱷᱚᱸᱰ ᱨᱮᱱ ᱦᱚᱲ ᱢᱮᱱᱟᱜ ᱠᱚᱣᱟ, ᱡᱟᱢᱥᱮᱫᱽᱯᱩᱨ ᱨᱮᱱ ᱟᱨᱠᱤ, ᱡᱟᱹᱥᱛᱤ ᱴᱟᱴᱟ ᱥᱴᱤᱞ ᱨᱮᱜᱮ ᱠᱚ ᱠᱟᱹᱢᱤ ᱜᱮᱭᱟ᱾ ᱢᱟᱱᱮ ᱚᱱᱟ ᱥᱩᱨ ᱠᱚᱨᱮ ᱜᱮ ᱵᱟᱝ? ᱵᱟᱹᱵᱩ, ᱥᱟᱹᱜᱩᱱ ᱫᱟᱨᱟᱢ ᱤᱧᱟᱹᱜ LB ᱨᱮ᱾ ᱪᱮᱫ ᱠᱷᱟᱹᱛᱤᱨ ᱱᱚᱣᱟ ᱠᱟᱛᱷᱟᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱪᱮᱫ ᱦᱚᱸ ᱜᱮ ᱵᱟᱝ ᱜᱮ᱾ ᱪᱮᱫ ᱠᱷᱟᱹᱛᱤᱨᱮᱢ ᱞᱟᱹᱭ ᱠᱮᱜᱼᱟ? ᱯᱨᱚᱢᱟᱱᱚᱱᱫᱚ ᱥᱚᱨᱮᱱ, ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱯᱨᱚᱥᱟᱱᱛᱚ ᱥᱤᱝ, ᱥᱟᱹᱜᱩᱱ ᱫᱟᱨᱟᱢ ᱤᱧᱟᱹᱜ LB ᱨᱮ᱾ ᱯᱨᱚᱥᱟᱱᱛᱚ ᱥᱤᱝ, ᱚᱠᱟ ᱠᱷᱚᱱ ᱵᱮᱱ ᱞᱟᱹᱭᱮᱜᱼᱟ ᱟᱹᱵᱤᱱ ᱫᱚ? ᱟᱨ ᱤᱧᱟᱹᱜ LB ᱨᱮ ᱥᱟᱹᱜᱩᱱ ᱫᱟᱨᱟᱢ᱾ 350 দেখতে পাচ্ছ না, এই যোগ আছে, তারপর নিচে 1 হবে। আমার মাথায় ঢুকছে না। হ্যাঁ? ᱟᱪᱪᱷᱟ᱾ ᱟᱨ ᱟᱹᱵᱤᱱᱟᱜ ᱡᱚᱵ ᱫᱚ ᱛᱤᱱᱟᱹᱜ ᱫᱤᱱ ᱦᱩᱭ ᱠᱟᱱᱟ ᱱᱚᱣᱟ ᱴᱟᱴᱟ ᱥᱴᱤᱞ ᱨᱮ? ᱞᱟᱠᱷᱟᱱ ᱢᱟᱱᱰᱤ᱾ ᱱᱟᱯᱟᱭ ᱦᱩᱫᱤᱥ, ᱥᱟᱹᱜᱩᱱ ᱫᱟᱨᱟᱢ ᱟᱹᱞᱤᱧᱟᱜ LB ᱨᱮ᱾ ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱡᱟᱦᱟᱸᱭ ᱚᱞ ᱪᱤᱠᱤ ᱛᱮᱵᱤᱱ ᱞᱟᱹᱭᱮᱜᱼᱟ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱪᱮᱫ ᱞᱮᱠᱟ ᱢᱮᱱᱟᱜ ᱵᱤᱱᱟ ᱟᱹᱵᱤᱱ? তাহলে যোগ করো। ও, তাহলে হ্যাঁ, ডাইরেক্ট করছো কেন? তাহলে এখানে এরকম হবে। ᱟᱢᱤᱛ ᱴᱩᱰᱩ, ᱦᱚᱵᱤ ᱫᱚ ᱦᱩᱭᱩᱜ ᱠᱟᱱ ᱛᱤᱧᱟ ᱡᱮᱴᱟ ᱟᱢᱮᱢ ᱠᱩᱞᱤᱧ ᱠᱟᱱᱟ, ᱦᱮᱸ ᱥᱮ? 5, 5 বছর 3, 3, নিচে আছে সংখ্যা। ᱤᱧᱟᱹᱜ ᱦᱚᱵᱤ ᱫᱚ ᱪᱮᱫ ᱞᱮᱠᱟᱛᱮ ᱢᱤᱫᱴᱟᱝ ᱡᱚᱵ ᱤᱧ ᱧᱟᱢᱟ, ᱚᱱᱟ ᱜᱮᱛᱤᱧ, ᱟᱨ ᱪᱮᱫ ᱦᱚᱸ ᱵᱟᱝᱟ᱾ ᱟᱪᱪᱷᱟ, ᱡᱚᱛᱚ ᱦᱚᱲ ᱜᱮ, ᱢᱟᱱᱮ, ᱟᱹᱵᱤᱱ ᱫᱚ ᱛᱤᱱᱟᱹᱜ ᱵᱚᱭᱦᱟᱜ ᱟᱹᱵᱤᱱ, ᱯᱨᱚᱢᱟᱱᱚᱱᱫᱚ ᱥᱚᱨᱮᱱ? ᱟᱪᱪᱷᱟ, ᱱᱟᱯᱟᱭ ᱦᱩᱫᱤᱥ᱾ ᱟᱪᱪᱷᱟ, ᱟᱹᱵᱤᱱ ᱫᱚ ᱫᱷᱟᱱᱵᱟᱫᱽ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱱᱟᱯᱟᱭ ᱨᱮᱜᱮ᱾ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ ᱟᱯᱟᱛᱚᱛᱚ᱾ ᱡᱟᱦᱟᱸᱭ ᱚᱞ ᱪᱤᱠᱤ ᱛᱮᱵᱤᱱ ᱚᱞᱮᱜᱼᱟ᱾ ᱟᱨ ᱚᱱᱛᱮ ᱫᱟᱜᱮᱜᱼᱟᱭ ᱥᱮ ᱵᱟᱝ ᱜᱮ ᱟᱹᱵᱤᱱ ᱥᱮᱱ ᱫᱚ? ᱟᱪᱪᱷᱟ, ᱟᱹᱰᱤ ᱱᱟᱯᱟᱭ ᱠᱟᱛᱷᱟ ᱠᱟᱱᱟ, ᱱᱟᱯᱟᱭ ᱦᱩᱫᱤᱥ, ᱚᱱᱟ ᱢᱟ ᱟᱹᱰᱤ ᱱᱟᱯᱟᱭ ᱠᱟᱛᱷᱟ ᱠᱟᱱᱟ᱾ ᱟᱨ ᱟᱹᱵᱤᱱᱟᱜ ᱡᱚᱵ ᱫᱚ ᱛᱤᱱᱟᱹᱜ ᱫᱤᱱ ᱫᱷᱚᱨᱮ? ᱠᱟᱨᱰ ᱵᱟᱠᱚ ᱠᱟᱨᱰ ᱜᱮᱭᱟ ᱡᱟᱹᱥᱛᱤ᱾ ᱯᱨᱤᱛᱷᱟᱨᱟᱢ ᱦᱟᱸᱥᱫᱟ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱯᱨᱮᱢᱟᱱᱚᱱᱫᱚ ᱥᱚᱨᱮᱱ, ᱟᱪᱪᱷᱟ, ᱩᱱᱟᱹᱜ ᱢᱟᱱᱮ, ᱛᱟᱦᱞᱮ ᱟᱹᱵᱤᱱ ᱫᱚ ᱚᱠᱚᱭᱴᱟᱜ ᱵᱤᱱ ᱞᱟᱹᱭᱮᱜᱼᱟ? ᱟᱪᱪᱷᱟ, ᱡᱟᱦᱟᱸᱭ ᱚᱞᱪᱤᱠᱤ ᱛᱮᱵᱤᱱ ᱚᱞᱮᱜᱼᱟ, ᱟᱞᱮ ᱱᱚᱛᱮ ᱦᱚᱸ ᱱᱤᱝᱠᱟᱹ ᱜᱮ ᱫᱚᱢᱮ ᱜᱮ, ᱢᱟᱱᱮ, ᱜᱚᱨᱚᱢ ᱵᱩᱡᱷᱟᱹᱜ ᱠᱟᱱᱟ ᱫᱚᱢᱮ ᱜᱮ᱾ ᱛᱮᱦᱮᱧ ᱫᱚ ᱡᱟ ᱫᱤᱱ ᱠᱷᱚᱱ ᱦᱚᱸ ᱛᱮᱦᱮᱧ ᱫᱚ ᱟᱹᱰᱤ, ᱢᱟᱱᱮ, ᱪᱮᱫ ᱤᱧ ᱞᱟᱹᱭᱟ, ᱥᱚᱵ ᱛᱷᱮᱠᱮ ᱠᱷᱟᱨᱟᱯ ᱵᱮᱰ ᱳᱭᱮᱫᱟᱨ ᱛᱮᱦᱮᱧ᱾ ᱢᱤᱫᱴᱮᱱ ᱫᱟᱨᱮ ᱥᱟᱠᱟᱢ ᱦᱚᱸ ᱦᱤᱞᱟᱹ ᱦᱚᱸ ᱵᱟᱝ ᱦᱤᱞᱟᱹᱜ ᱠᱟᱱᱟ᱾ ᱟᱨ ᱛᱟᱨ ᱢᱚᱫᱽᱫᱷᱮ ᱨᱮ ᱟᱵᱟᱨ ᱠᱟᱨᱮᱱᱴ, ᱢᱟᱱᱮ, ᱵᱷᱳᱨ ᱵᱮᱞᱟ ᱠᱷᱚᱡ, ᱛᱮᱦᱮᱧ ᱵᱷᱳᱨ ᱵᱮᱞᱟ ᱠᱷᱚᱡ ᱠᱷᱟᱹᱞᱤ ᱠᱚ, ᱢᱟᱱᱮ, ᱪᱮᱫ, ᱚᱠᱟᱨᱮ ᱪᱚᱝ, ᱡᱟᱭᱦᱳᱠ, ᱜᱮᱫ ᱞᱮᱱᱟ᱾ ᱛᱟᱨᱯᱚᱨ, ᱢᱟᱱᱮ, ᱜᱮᱫ ᱫᱚ ᱵᱟᱝᱟ, ᱧᱩᱨ ᱞᱮᱱᱟ᱾ ᱧᱩᱨ ᱠᱟᱛᱮ ᱛᱟᱨᱯᱚᱨ, ᱢᱟᱱᱮ, ᱤᱞᱮᱠᱴᱨᱤᱠ ᱚᱸᱰᱮ ᱯᱷᱳᱱ ᱦᱩᱭᱱᱟ᱾ ᱯᱷᱳᱱ ᱠᱟᱛᱮ ᱛᱟᱨᱯᱚᱨ ᱦᱚᱲ ᱠᱚᱠᱚ ᱦᱮᱡ ᱮᱱᱟ ᱠᱚ, ᱚᱸᱰᱮ ᱯᱳᱞ ᱠᱚᱠᱚ ᱴᱷᱤᱠ ᱵᱟᱲᱟ ᱠᱮᱜᱼᱟ ᱠᱚ᱾ ᱛᱟᱨᱯᱚᱨ ᱦᱮᱡ ᱟᱠᱟᱱᱟ ᱱᱚᱣᱟ 12ᱴᱟ ᱠᱚ ᱥᱮᱱ᱾ ᱟᱞᱮ ᱱᱚᱛᱮ ᱫᱚ ᱦᱚᱭ ᱦᱚᱸ ᱵᱟᱹᱪᱩᱜ ᱟᱹᱱᱤᱡ ᱢᱤᱫᱴᱟᱝ ᱦᱚᱸ᱾ ᱟᱪᱪᱷᱟ, 3 ᱱᱟᱢᱵᱟᱨ ᱟᱹᱵᱤᱱ ᱫᱚᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱱᱟᱯᱟᱭ ᱦᱩᱫᱤᱥ, ᱢᱟᱱᱮ 2019 ᱨᱮ, 2019 ᱠᱷᱚᱱ ᱵᱤᱱ ᱡᱚᱵ ᱜᱮᱭᱟ? ᱯᱨᱤᱛᱟᱨᱟᱢ ᱦᱟᱸᱥᱫᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱹᱞᱤᱧᱟᱜ ᱞᱟᱭᱤᱵᱷ ᱨᱮ ᱵᱳᱫᱷᱚᱭ ᱯᱷᱟᱥᱴ ᱴᱟᱭᱤᱢ ᱵᱤᱱ ᱦᱮᱡ ᱮᱱᱟ᱾ ᱦᱳᱭ, ᱡᱟᱦᱟᱸᱭ ᱚᱞᱪᱤᱠᱤ ᱛᱮᱵᱤᱱ ᱚᱞᱮᱜᱼᱟ, ᱱᱤᱝᱠᱟᱹᱱᱟᱜ ᱛᱮᱦᱮᱧᱟᱜ ᱳᱭᱮᱫᱟᱨ ᱫᱚ ᱥᱚᱵ ᱛᱷᱮᱠᱮ, ᱪᱮᱫ ᱞᱟᱹᱭᱟ, ᱵᱮᱰ ᱳᱭᱮᱫᱟᱨ᱾ ᱟᱪᱪᱷᱟ, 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 ᱟᱹᱰᱤ ᱱᱟᱯᱟᱭ ᱠᱟᱛᱷᱟ᱾ ᱟᱨ ᱟᱨ ᱟᱹᱵᱤᱱ ᱫᱚ ᱛᱤᱱᱟᱹᱜ ᱵᱚᱭᱦᱟᱜ ᱜᱮᱭᱟ ᱵᱤᱱ? ᱱᱟᱯᱟᱭ ᱦᱩᱫᱤᱥ᱾ ᱟᱪᱪᱷᱟ, ᱦᱮᱸ, ᱯᱷᱟᱥᱴ ᱴᱟᱭᱤᱢ ᱜᱮ᱾ ᱯᱨᱤᱛᱷᱟᱨᱟᱢ ᱦᱟᱸᱥᱫᱟ, ᱯᱷᱟᱥᱴ ᱴᱟᱭᱤᱢ ᱱᱚᱰᱮ ᱟᱹᱞᱤᱧᱟᱜ ᱞᱟᱭᱤᱵᱷ ᱨᱮᱵᱤᱱ ᱦᱮᱡ ᱮᱱᱟ᱾ ᱪᱮᱫ ᱞᱮᱠᱟ ᱵᱤᱱ ᱵᱩᱡᱷᱟᱹᱣᱮᱫᱼᱟ ᱱᱤᱛᱚᱜ ᱟᱹᱞᱤᱧ ᱥᱟᱞᱟᱜ ᱨᱚᱯᱚᱲ ᱛᱮ? ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ᱾ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱵᱤᱱ ᱫᱚ ᱛᱟᱦᱚᱞᱮ ᱡᱷᱚᱛᱚ ᱠᱷᱚᱱ ᱢᱟᱲᱟᱝᱤᱡ ᱠᱟᱱᱟ ᱵᱤᱱ, ᱱᱟᱯᱟᱭ ᱦᱩᱫᱤᱥ᱾ ᱚᱞᱪᱤᱠᱤ ᱛᱮ ᱡᱟᱦᱟᱸᱭᱮᱢ ᱚᱞᱮᱫ ᱛᱟᱦᱮᱸᱫ ᱵᱤᱱ, ᱞᱟᱹᱭ ᱛᱟᱵᱚ ᱵᱤᱱ, ᱪᱮᱫᱟᱜ ᱟᱹᱵᱤᱱ ᱫᱚᱵᱤᱱ ᱛᱷᱤᱨ ᱟᱠᱟᱱᱟ? ᱯᱨᱤᱛᱷᱟᱨᱟᱢ ᱦᱟᱸᱥᱫᱟ, ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? এ ছেলে, তোমাদের বাড়িতে ঢুকছে। ᱚᱣᱟᱱ ᱚᱱ ᱵᱤ, ᱥᱟᱹᱜᱩᱱ ᱫᱟᱨᱟᱢ ᱤᱧᱟᱹᱜ LV ᱨᱮ, ᱟᱨ ᱥᱟᱹᱜᱩᱱ ᱡᱚᱦᱟᱨ᱾ ᱪᱮᱫ ᱞᱮᱠᱟ ᱢᱮᱱᱟᱜ ᱵᱤᱱᱟ? ᱟᱪᱪᱷᱟ, ᱵᱟᱵᱩᱨᱟᱢ ᱢᱟᱱᱰᱤ, ᱥᱟᱹᱜᱩᱱ ᱫᱟᱨᱟᱢ ᱤᱧᱟᱹᱜ LV ᱨᱮ᱾ ᱟᱨ ᱰᱚᱢᱟᱱ ᱦᱟᱸᱥᱫᱟ, ᱥᱟᱹᱜᱩᱱ ᱫᱟᱨᱟᱢ ᱟᱹᱞᱤᱧᱟᱜ LV ᱨᱮ᱾ ᱰᱚᱢᱟᱱ ᱦᱟᱸᱥᱫᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱤᱧ ᱫᱚ ᱱᱟᱯᱟᱭ ᱨᱮᱜᱮ ᱢᱤᱱᱟᱹᱧᱟ᱾ ᱵᱟᱵᱩᱨᱟᱢ, ᱟᱢ ᱪᱮᱫ ᱞᱮᱠᱟ ᱢᱮᱱᱟᱢᱟ? ᱱᱟᱯᱟᱭ᱾ ᱟᱪᱪᱷᱟ, ᱟᱹᱵᱤᱱ ᱜᱮ ᱱᱟᱯᱟᱭ, ᱢᱟᱱᱮ ᱢᱟᱨᱟᱝ ᱦᱚᱲ ᱵᱤᱱ ᱞᱟᱹᱭᱮᱜᱼᱟ᱾ ᱟᱹᱰᱤ ᱱᱟᱯᱟᱭ᱾ ᱟᱨ ᱯᱨᱤᱛᱷᱟᱨᱟᱢ ᱦᱟᱸᱥᱫᱟ, ᱤᱧ ᱫᱚ ᱪᱮᱫ ᱦᱚᱸ ᱜᱮ ᱵᱟᱝᱟ, ᱱᱤᱛᱚᱜ ᱫᱚ ᱯᱟᱲᱦᱟᱣ ᱠᱚᱫᱚ ᱮᱠᱵᱟᱨᱮ ᱜᱤᱧ ᱟᱲᱟᱜ ᱜᱤᱰᱤ ᱠᱟᱜᱼᱟ᱾ ᱥᱩᱫᱷᱩ ᱠᱟᱹᱴᱤᱡ ᱡᱚᱵ ᱞᱟᱹᱜᱤᱫ ᱜᱮ ᱪᱮᱥᱴᱟ ᱦᱩᱭᱩᱜ ᱠᱟᱱᱟ, ᱟᱨ ᱪᱮᱫ ᱦᱚᱸ ᱵᱟᱝ ᱜᱮ᱾ ᱚᱣᱟᱱ ᱚᱱ ᱵᱤ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱯᱨᱤᱛᱷᱟᱨᱟᱢ, ᱟᱢ ᱫᱚ ᱪᱮᱫ ᱮᱢ ᱪᱤᱠᱟᱹᱭ ᱜᱮᱭᱟ? ᱦᱳᱭ, ᱪᱟᱥᱵᱟᱥ ᱢᱟ ᱚᱵᱚᱥᱥᱳᱭ ᱜᱮ᱾ ᱟᱫᱚ ᱪᱟᱥᱵᱟᱥ ᱫᱚ ᱱᱤᱡᱚᱥᱥᱚ ᱡᱚᱢᱤ ᱡᱟᱭᱜᱟ ᱨᱮᱜᱮ? ᱢᱟᱱᱮ ᱱᱤᱡᱚᱥᱥᱚ ᱵᱟᱹᱫᱽ ᱠᱚᱜᱮ? ᱵᱟᱵᱩᱨᱟᱢ ᱢᱟᱱᱰᱤ, 30ᱥᱮ ᱡᱩᱱ ᱫᱚ ᱱᱤᱭᱚᱢ ᱚᱱᱩᱡᱟᱭᱤ ᱫᱚ ᱱᱟᱜ 30ᱥᱮ ᱡᱩᱱ ᱫᱚ ᱯᱟᱞᱚᱱ ᱢᱟᱱᱟᱣ ᱦᱩᱭᱩᱜ ᱜᱮᱭᱟ ᱱᱟᱜ᱾ ᱟᱞᱮ ᱱᱚᱰᱮ ᱫᱚ ᱠᱷᱩᱵ ᱮᱠᱴᱟ ᱵᱟᱠᱚ ᱢᱟᱱᱟᱣ ᱜᱮᱭᱟ᱾ ᱟᱨ ᱦᱩᱭᱩᱜ ᱠᱟᱱᱟ, ᱡᱟᱦᱟᱸ ᱨᱮ ᱦᱩᱭᱩᱜ ᱠᱟᱱᱟ ᱠᱚᱞᱭᱟᱱᱤ A5, ᱡᱟᱦᱟᱸ ᱯᱨᱚᱛᱛᱮᱠ ᱵᱟᱨ ᱟᱯᱮ ᱠᱚᱴᱷᱮᱱ ᱚᱸᱰᱮᱱᱟᱜ ᱵᱷᱤᱰᱤᱭᱳ ᱠᱚᱦᱚᱸᱧ ᱟᱹᱜᱩᱭ ᱜᱮᱭᱟ, ᱛᱚ ᱚᱸᱰᱮ ᱜᱮ ᱱᱟᱜ ᱢᱟᱱᱟᱣ ᱦᱩᱭᱩᱜᱼᱟ᱾ ᱦᱤᱡᱩᱜ ᱛᱟᱵᱚᱱ ᱯᱮ ᱱᱟᱜ 30ᱥᱮ ᱡᱩᱱ, 30ᱥᱮ ᱡᱩᱱ ᱫᱚ ᱵᱟᱝ ᱜᱮ, ᱡᱮᱦᱮᱛᱩ 30ᱥᱮ ᱡᱩᱱ ᱫᱚ ᱱᱟᱜ ᱠᱷᱮᱞᱟ ᱠᱚ ᱫᱚᱦᱚ ᱟᱠᱟᱫ, ᱛᱟᱨ ᱱᱮᱠᱥᱴ ᱫᱤᱱ ᱡᱟᱦᱟᱸ ᱦᱩᱭᱩᱜ ᱠᱟᱱᱟ 1 ᱡᱩᱞᱟᱭ, 1 ᱡᱩᱞᱟᱭ ᱨᱮᱱᱟᱜ ᱯᱨᱳᱜᱨᱟᱢ ᱠᱚᱦᱚᱸ ᱦᱩᱭᱩᱜᱼᱟ᱾ ᱟᱨ ᱟᱪᱪᱷᱟ, ᱯᱨᱚᱢᱟᱱᱚᱱᱫᱚ ᱥᱚᱨᱮᱱ, ᱟᱪᱪᱷᱟ᱾ ᱚᱵᱚᱥᱥᱳᱭ, ᱯᱨᱮᱢᱟᱱᱚᱱᱫᱚ ᱥᱚᱨᱮᱱ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱟᱜ, ᱚᱵᱚᱥᱥᱳᱭ, ᱚᱵᱚᱥᱥᱳᱭ ᱱᱚᱝᱠᱟ ᱜᱮ ᱨᱚᱲ ᱨᱚᱯᱚᱲ ᱛᱟᱦᱮᱱ ᱢᱟ᱾ ᱟᱨ ᱟᱹᱞᱤᱧ ᱚᱵᱚᱥᱥᱳᱭ ᱱᱚᱣᱟ ᱫᱤᱠ ᱛᱷᱮᱠᱮ ᱪᱤᱱᱛᱟᱹᱭᱟᱞᱤᱧ ᱟᱨ ᱧᱮᱞ ᱠᱚᱣᱟᱞᱤᱧ ᱱᱟᱜ᱾ ᱦᱳᱭ, ᱟᱵᱚ ᱫᱚ ᱪᱟᱹᱥᱤᱵᱟᱹᱥᱤ ᱦᱚᱯᱚᱱ ᱟᱨ ᱦᱚᱯᱚᱱ ᱮᱨᱟ ᱜᱮ ᱠᱟᱱᱟ ᱵᱚᱱ᱾ ᱟᱫᱚ ᱤᱧ ᱫᱚ ᱠᱟᱛᱷᱟᱧ ᱞᱟᱹᱭᱮᱫ ᱛᱟᱦᱮᱸᱫ ᱡᱮ ᱱᱚᱣᱟ ᱡᱚᱢᱤ ᱡᱟᱭᱜᱟ, ᱢᱟᱱᱮ ᱱᱤᱡᱚᱥᱥᱚ ᱵᱟᱹᱫᱽ ᱨᱮᱜᱮ ᱪᱟᱥ ᱠᱚᱫᱚ ᱦᱩᱭᱩᱜ ᱜᱮᱭᱟ, ᱚᱱᱟ ᱠᱟᱛᱷᱟᱧ ᱞᱟᱹᱭᱮᱜᱼᱟ᱾ ᱤᱛᱣᱟᱨᱤ ᱢᱩᱨᱢᱩ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱞᱤᱧ ᱫᱚ ᱱᱤᱛᱚᱜ ᱱᱟᱯᱟᱭ ᱨᱮᱜᱮ ᱢᱮᱱᱟᱜ ᱞᱤᱧᱟ ᱟᱹᱞᱤᱧ ᱢᱟ᱾ ᱚᱱᱠᱟ ᱜᱮ, ᱢᱟᱱᱮ, ᱠᱟᱹᱢᱤ ᱫᱚ ᱠᱟᱹᱢᱤ ᱜᱮ, but ᱫᱩᱠ ᱦᱮᱱ ᱥᱩᱠ ᱦᱮᱱ ᱡᱷᱚᱛᱚ ᱠᱤᱪᱷᱩ ᱱᱤᱭᱮ ᱜᱮ ᱪᱟᱹᱞᱩ ᱦᱩᱭᱩᱜᱼᱟ ᱞᱟᱭᱤᱯᱷ ᱨᱮ᱾ ᱡᱟᱦᱟᱸᱭ ᱚᱞᱪᱤᱠᱤ ᱛᱮᱵᱤᱱ ᱚᱞᱮᱜᱼᱟ᱾ ᱟᱨ ᱯᱨᱳᱜᱨᱟᱢ ᱫᱚ ᱱᱚᱰᱮ ᱫᱚ ᱦᱩᱭᱩᱜ ᱠᱟᱱᱟ ᱡᱟᱦᱟᱸ 30ᱥᱮ ᱡᱩᱱ, 30ᱥᱮ ᱡᱩᱱ ᱟᱨᱠᱤ᱾ ᱟᱸᱡᱚᱢ ᱟᱠᱟᱫ ᱜᱮᱭᱟ ᱯᱮ ᱯᱟᱞᱮ ᱡᱮ 30ᱥᱮ ᱡᱩᱱ ᱠᱚᱞᱭᱟᱱᱤ 5 ᱱᱚᱢᱵᱚᱨ ᱨᱮ ᱢᱤᱫᱴᱟᱝ ᱥᱮᱬᱟ ᱯᱷᱟᱱᱥᱚᱱ ᱦᱩᱭᱩᱜ ᱜᱮ ᱛᱟᱦᱮᱸᱫ ᱯᱟᱹᱦᱤᱞ ᱠᱷᱚᱱ᱾ ᱛᱚ ᱜᱚᱛᱚ ᱵᱚᱪᱷᱚᱨ ᱠᱷᱚᱱ ᱱᱚᱣᱟ ᱡᱤᱱᱤᱥᱴᱟ ᱪᱮᱧᱡᱽ ᱟᱠᱟᱫ ᱠᱚ ᱡᱮ ᱡᱷᱚᱛᱚ ᱠᱚᱜᱮ, ᱢᱟᱱᱮ ᱤᱱ ᱦᱤᱞᱳᱜ, ᱢᱟᱱᱮ 30ᱥᱮ ᱡᱩᱱ ᱟᱨᱠᱤ, ᱥᱤᱝᱜᱟᱨ ᱠᱚ ᱤᱱ ᱦᱤᱞᱳᱜ ᱵᱟᱠᱚ ᱥᱮᱨᱮᱧᱟ ᱠᱚ, ᱱᱤᱝᱠᱟᱹ ᱢᱤᱫᱴᱟᱝ ᱢᱟᱱᱮ ᱥᱚᱯᱚᱛ ᱠᱚ ᱯᱟᱞᱚᱱ ᱟᱠᱟᱫᱼᱟ ᱠᱚ᱾ ᱛᱚ ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ ᱡᱮ ᱱᱚᱣᱟ ᱡᱤᱱᱤᱥᱴᱟ ᱡᱩᱫᱤ ᱟᱹᱰᱤ ᱞᱟᱦᱟ ᱠᱷᱚᱱ ᱡᱩᱫᱤ ᱠᱚ ᱥᱴᱟᱨᱴ ᱠᱮᱭᱟ, ᱟᱹᱰᱤ ᱱᱟᱯᱟᱭ ᱠᱚᱜᱼᱟ᱾ ᱛᱚ 30ᱥᱮ ᱡᱩᱱ ᱦᱤᱞᱳᱜ ᱫᱚ ᱠᱷᱮᱞᱟ ᱦᱩᱭᱩᱜᱼᱟ, ᱦᱩᱞ ᱢᱟᱦᱟ ᱫᱤᱵᱚᱥ ᱦᱤᱞᱳᱜ ᱫᱚ᱾ ᱟᱨ ᱛᱟᱨ ᱱᱮᱠᱥᱴ ᱫᱤᱱ ᱡᱟᱦᱟᱸ ᱦᱩᱭᱩᱜ ᱠᱟᱱᱟ, ᱢᱟᱱᱮ 1ᱞᱟ ᱡᱩᱞᱟᱭ, ᱤᱱ ᱦᱤᱞᱳᱜ ᱫᱚ ᱦᱩᱭᱩᱜ ᱠᱟᱱᱟ ᱯᱨᱳᱜᱨᱟᱢ ᱦᱩᱭᱩᱜᱼᱟ᱾ ᱚᱱᱟ ᱦᱚᱸ ᱦᱩᱞ ᱢᱟᱦᱟ ᱩᱯᱚᱞᱚᱠᱠᱷᱮ ᱜᱮ ᱦᱩᱭᱩᱜ ᱛᱟᱦᱮᱸᱫ᱾ ᱯᱟᱹᱦᱤᱞ ᱫᱚ 30ᱥᱮ ᱡᱩᱱ ᱦᱩᱭᱩᱜ ᱛᱟᱦᱮᱸᱫ ᱟᱨ ᱱᱮᱛᱟᱨ ᱫᱚ 1st ᱡᱩᱞᱟᱭ ᱦᱩᱭᱩᱜᱼᱟ᱾ ᱵᱟᱯᱤ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱢᱟ? 1B, ᱯᱟᱛᱟ ᱢᱟ, ᱱᱤᱛᱚᱜ ᱢᱟ ᱯᱟᱛᱟ, ᱯᱟᱛᱟᱭ ᱞᱟᱹᱭᱮᱜᱼᱟ, ᱵᱟᱦᱟ ᱠᱚ, ᱛᱟᱨᱯᱚᱨ ᱡᱟᱦᱟᱸ ᱵᱟᱦᱟ, ᱢᱟᱜ ᱢᱚᱬᱮ, ᱱᱤᱭᱟᱹ ᱠᱚᱢᱟ ᱱᱤᱛᱚᱜ ᱢᱟ ᱪᱟᱵᱟ ᱟᱠᱟᱱᱟ᱾ ᱱᱤᱛᱚᱜ ᱫᱚ ᱥᱩᱫᱷᱩ ᱥᱤᱝᱜᱟᱨ ᱜᱮ ᱱᱟᱜ ᱞᱮ ᱟᱹᱜᱩ ᱠᱚᱣᱟ᱾ ᱛᱚ ᱩᱱᱠᱩᱣᱟᱜ ᱯᱨᱳᱜᱨᱟᱢ ᱜᱮ ᱱᱤᱛᱚᱜ ᱫᱚ ᱦᱩᱭᱩᱜᱼᱟ᱾ ᱚᱱᱟ ᱦᱩᱭᱩᱜ ᱠᱟᱱᱟ ᱯᱷᱮᱢᱟᱥ ᱡᱟᱭᱜᱟ, ᱡᱟᱦᱟᱸ ᱠᱚᱞᱞᱟᱱᱤ A5 ᱯᱮ ᱟᱸᱡᱚᱢ ᱟᱠᱟᱫ ᱜᱮᱭᱟ᱾ ᱛᱚ A5 ᱨᱮ ᱚᱸᱰᱮ ᱜᱮ ᱱᱟᱜ ᱦᱩᱭᱩᱜᱼᱟ ᱱᱚᱣᱟ ᱯᱨᱳᱜᱨᱟᱢ ᱴᱟᱜ᱾ ᱦᱤᱡᱩᱜ ᱛᱟᱵᱚ ᱯᱮ, ᱛᱚ ᱟᱞᱚᱯᱮ ᱢᱤᱥ ᱛᱟᱵᱚᱣᱟ᱾ ᱱᱤᱭᱟᱹ ᱫᱷᱟᱣ ᱫᱚ ᱡᱟᱦᱟᱸᱭ ᱠᱚᱜᱮ ᱟᱹᱰᱤ ᱡᱷᱟᱹᱞ ᱡᱷᱟᱹᱞ ᱡᱟᱭᱜᱟ ᱠᱷᱚᱱ ᱠᱚ ᱦᱤᱡᱩᱜ ᱜᱮᱭᱟ ᱠᱚ ᱱᱚᱣᱟ A5 ᱨᱮᱱᱟᱜ ᱢᱟᱱᱮ ᱯᱨᱳᱜᱨᱟᱢ ᱧᱮᱞ ᱠᱷᱟᱹᱛᱤᱨ᱾ ᱤᱛᱣᱟᱨᱤ ᱢᱩᱨᱢᱩ, ᱳᱠᱮ, ᱳᱠᱮ, ᱦᱤᱡᱩᱜ ᱛᱟᱵᱚ ᱵᱤᱱ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱦᱤᱡᱩᱜ ᱛᱟᱵᱚ ᱵᱤᱱ᱾ ᱥᱟᱱᱛᱷᱟᱞᱤ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱨ ᱞᱳᱠᱮᱥᱚᱱ ᱫᱚ ᱦᱩᱭᱩᱜ ᱠᱟᱱᱟ ᱢᱮᱱ ᱠᱚᱞᱞᱟᱱᱤ᱾ ᱟᱬᱜᱚ ᱞᱮᱱᱠᱷᱟᱱ ᱜᱮ ᱞᱟᱹᱭ ᱛᱟᱵᱚ ᱯᱮ ᱱᱟᱜ ᱡᱮ A5 ᱞᱮ ᱪᱟᱞᱟᱜᱼᱟ, ᱡᱟᱦᱟᱸ ᱠᱚᱞᱞᱟᱱᱤ 5 ᱱᱚᱢᱵᱚᱨ ᱟᱨᱠᱤ, A5 ᱞᱮ ᱪᱟᱞᱟᱜᱼᱟ, ᱞᱟᱹᱭ ᱛᱟᱵᱚ ᱯᱮ, ᱴᱷᱤᱠ ᱚᱸᱰᱮ ᱜᱮᱠᱚ ᱤᱫᱤ ᱯᱮᱭᱟ᱾ ᱡᱟᱦᱟᱸᱭ ᱡᱷᱚᱛᱚ ᱠᱚᱜᱮ ᱱᱚᱣᱟ ᱥᱤᱭᱟᱞᱫᱟ ᱥᱮᱱ ᱠᱷᱚᱱ ᱜᱮ ᱱᱟᱜ ᱡᱟᱦᱟᱸᱭ ᱢᱮᱱᱟᱜ ᱯᱮᱭᱟ, ᱵᱟᱸᱠᱩᱲᱟ, ᱯᱩᱨᱩᱞᱤᱭᱟ, ᱢᱮᱫᱽᱱᱤᱯᱩᱨ, ᱡᱟᱦᱟᱸᱭ ᱜᱮᱯᱮ ᱦᱤᱡᱩᱜ ᱟᱯᱮ, ᱡᱷᱟᱲᱠᱷᱚᱸᱰ, ᱡᱟᱢᱥᱮᱫᱽᱯᱩᱨ, ᱟᱨ ᱱᱩᱠᱩ ᱫᱚ ᱡᱷᱚᱛᱚ ᱱᱚᱣᱟ ᱥᱤᱭᱟᱞᱫᱟ ᱠᱳᱞᱠᱟᱛᱟ ᱞᱟᱭᱤᱱ ᱛᱮᱜᱮ ᱱᱟᱜ ᱦᱮᱡ ᱦᱩᱭᱩᱜ ᱛᱟᱯᱮᱭᱟ᱾ ᱟᱨ ᱡᱟᱦᱟᱸᱭ ᱢᱟᱞᱫᱟ, ᱛᱟᱨᱯᱚᱨ ᱵᱤᱨᱵᱷᱩᱢ, ᱵᱤᱨᱵᱷᱩᱢ ᱫᱚ ᱵᱟᱝ, ᱦᱳᱭ, ᱢᱟᱞᱫᱟ, ᱛᱟᱨᱯᱚᱨ ᱠᱨᱤᱥᱱᱚᱱᱚᱜᱚᱨ, ᱢᱟᱞᱫᱟ, ᱱᱤᱭᱟᱹ ᱠᱚ ᱡᱩᱫᱤ ᱥᱤᱞᱤᱜᱩᱲᱤ ᱱᱚᱛᱮ ᱠᱷᱚᱱ ᱠᱚ ᱡᱩᱫᱤ ᱯᱮ ᱦᱤᱡᱩᱜ ᱠᱷᱟᱱᱮ, ᱛᱟᱦᱚᱞᱮ ᱠᱷᱟᱱ ᱫᱚ ᱱᱚᱣᱟ ᱠᱨᱤᱥᱱᱚᱱᱚᱜᱚᱨ ᱵᱚᱦᱚᱨᱚᱢᱯᱩᱨ ᱨᱳᱰ ᱛᱮ ᱦᱮᱡ ᱦᱩᱭᱩᱜ ᱛᱟᱯᱮᱭᱟ᱾ ᱛᱚ ᱱᱤᱭᱟᱹ ᱡᱟᱦᱟᱸ ᱯᱨᱳᱜᱨᱟᱢ ᱴᱟᱜ ᱦᱩᱭᱩᱜ ᱠᱟᱱᱟ ᱱᱟᱜ, ᱟᱞᱚᱯᱮ ᱢᱤᱥ ᱛᱟᱵᱚᱣᱟ᱾ ᱯᱨᱤᱛᱷᱟᱨᱟᱢ ᱦᱟᱸᱥᱫᱟ, ᱟᱹᱵᱤᱱ ᱡᱟᱦᱟᱸ ᱠᱟᱛᱷᱟ ᱵᱤᱱ ᱠᱩᱞᱤ ᱠᱤᱫᱤᱧᱟ ᱡᱮ ᱯᱚᱱᱰᱤᱛ ᱨᱚᱜᱷᱩᱱᱟᱛᱷᱟᱜ, ᱵᱟᱝᱜᱮ, ᱵᱟᱹᱧ ᱦᱮᱡ ᱟᱠᱟᱱᱟ᱾ ᱠᱤᱱᱛᱩ ᱫᱤᱥᱚᱢ ᱚᱲᱟᱜ ᱫᱚ ᱩᱲᱤᱥᱥᱟ ᱫᱚ ᱥᱮᱱ ᱦᱩᱭ ᱟᱠᱟᱱᱟ, ᱡᱟᱦᱟᱸ ᱟᱹᱞᱤᱧᱟᱜ ᱫᱤᱥᱚᱢ ᱚᱲᱟᱜ ᱟᱨᱠᱤ, ᱢᱟᱱᱮ ᱦᱟᱲᱟᱢ ᱵᱟᱵᱟ ᱛᱟᱠᱚᱣᱟᱜ ᱫᱤᱥᱚᱢ ᱚᱲᱟᱜ, ᱟᱠᱚᱣᱟᱜ ᱡᱟᱱᱟᱢ ᱚᱲᱟᱜ ᱟᱨᱠᱤ, ᱚᱸᱰᱮ ᱫᱚ ᱥᱮᱱ ᱦᱩᱭ ᱟᱠᱟᱱᱟ᱾ ᱟᱨ ᱡᱟᱦᱟᱸ ᱯᱚᱱᱰᱤᱛ ᱨᱚᱜᱷᱩᱱᱟᱛᱷᱟᱜ ᱟᱹᱛᱩ ᱫᱤᱥᱚᱢ ᱛᱟᱭ, ᱩᱱᱟᱹᱜ ᱫᱚ ᱵᱟᱹᱧ ᱧᱮᱞ ᱟᱠᱟᱫᱼᱟ, ᱟᱨ ᱥᱚᱢᱚᱭ ᱦᱚᱸ ᱵᱟᱝ ᱛᱟᱦᱮᱸ ᱠᱟᱱ ᱛᱤᱧᱟᱹ ᱡᱮ ᱩᱱᱟᱹᱜ ᱠᱚ ᱡᱟᱭᱜᱟ ᱫᱟᱬᱟ ᱨᱮᱱᱟᱜ᱾ ᱛᱚᱵᱮ ᱡᱚᱠᱷᱚᱱ ᱜᱤᱧ ᱪᱟᱞᱟᱜᱼᱟ, ᱛᱚᱵᱮ ᱤᱪᱪᱷᱟᱹ ᱢᱮᱱᱟᱜ ᱛᱤᱧᱟᱹ ᱡᱮ ᱚᱱᱟ ᱠᱚ ᱡᱟᱭᱜᱟ ᱠᱟᱹᱴᱤᱡ ᱧᱮᱞ ᱟᱹᱜᱩ ᱨᱮᱱᱟᱜ᱾ ᱡᱟᱦᱟᱸᱭ ᱚᱞ ᱪᱤᱠᱤ ᱛᱮᱵᱤᱱ ᱚᱞᱮᱜᱼᱟ, ᱠᱳᱞᱠᱟᱛᱟ, ᱠᱳᱞᱠᱟᱛᱟ ᱫᱚ ᱟᱞᱮ ᱱᱚᱛᱮ ᱠᱷᱚᱱ ᱫᱚ 1 ᱜᱷᱚᱱᱴᱟ, ᱯᱟᱠᱠᱟ 1 ᱜᱷᱚᱱᱴᱟ, 1 ᱜᱷᱚᱱᱴᱟ 1.5 ᱜᱷᱚᱱᱴᱟ ᱞᱮᱠᱟ ᱱᱤᱝᱠᱟᱹ, 1 ᱜᱷᱚᱱᱴᱟ 30 ᱢᱤᱱᱤᱴ ᱱᱤᱝᱠᱟᱹ ᱞᱮᱠᱟ ᱴᱟᱭᱤᱢ ᱦᱟᱛᱟᱣᱟᱭ, ᱡᱟᱦᱟᱸᱭ ᱴᱨᱮᱱ ᱛᱮᱯᱮ ᱦᱤᱡᱩᱜ ᱟᱯᱮ᱾ ᱚᱵᱚᱥᱥᱳᱭ, 1B, ᱚᱵᱚᱥᱥᱳᱭ ᱣᱮᱴ ᱨᱮ ᱛᱟᱦᱮᱱ ᱛᱟᱵᱚ ᱯᱮ᱾ ᱵᱟᱯᱤ ᱦᱮᱢᱵᱨᱚᱢ, ᱵᱟᱝᱜᱮ, ᱰᱤᱱᱟᱨ ᱠᱚᱫᱚ ᱵᱟᱝ ᱦᱩᱭ ᱠᱟᱱᱟ᱾ ᱢᱚᱱᱟ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱛᱟᱦᱞᱮ ᱟᱹᱵᱤᱱ ᱫᱚ ᱯᱚᱱᱰᱤᱛ ᱨᱚᱜᱷᱩᱱᱟᱛᱷ ᱟᱹᱛᱩ ᱫᱤᱥᱚᱢ ᱥᱩᱨ ᱨᱤᱱ ᱦᱚᱲ ᱠᱟᱱᱟ ᱵᱤᱱ᱾ ᱟᱪᱪᱷᱟ, ᱱᱟᱯᱟᱭ ᱠᱟᱛᱷᱟ ᱠᱟᱱᱟ᱾ ᱟᱨ ᱤᱧ ᱫᱚ ᱵᱟᱹᱧ ᱥᱮᱱ ᱟᱠᱟᱱᱟ, ᱛᱚᱵᱮ ᱡᱚᱠᱷᱚᱱ ᱜᱮ ᱥᱩᱡᱳᱜᱽ ᱤᱧ ᱧᱟᱢᱟ ᱪᱟᱞᱟᱣ ᱨᱮᱱᱟᱜ, ᱛᱚᱠᱷᱚᱱ ᱱᱚᱣᱟ ᱠᱚ ᱡᱟᱭᱜᱟ ᱧᱮᱞ ᱦᱩᱭᱩᱜᱼᱟ᱾ ᱠᱤᱥᱠᱩ ᱵᱟᱹᱵᱩ, ᱥᱟᱹᱜᱩᱱ ᱫᱟᱨᱟᱢ ᱤᱧᱟᱹᱜ LB ᱨᱮ᱾ ᱴᱟᱭᱤᱢ ᱟᱹᱣᱨᱤ ᱦᱩᱭᱩᱜ ᱛᱤᱧᱟ, ᱡᱷᱚᱛᱚ ᱦᱚᱲᱟᱜ ᱢᱤᱫᱴᱟᱝ ᱴᱟᱭᱤᱢ ᱛᱟᱦᱮᱱ ᱜᱮᱭᱟ ᱫᱟᱠᱟ ᱡᱚᱢ ᱨᱮᱱᱟᱜ᱾ ᱟᱨ ᱤᱧᱟᱹᱜ ᱴᱟᱭᱤᱢ ᱫᱚ ᱦᱩᱭᱩᱜ ᱠᱟᱱᱟ 10:30ᱴᱟ, 11ᱴᱟ, ᱱᱤᱭᱟᱹ ᱴᱟᱭᱤᱢ ᱜᱮᱛᱤᱧ ᱤᱧᱟᱹᱜ ᱫᱟᱠᱟ ᱡᱚᱢ ᱨᱮᱱᱟᱜ ᱴᱟᱭᱤᱢ ᱫᱚ᱾ ᱦᱳᱭ, ᱚᱞᱪᱤᱠᱤ ᱡᱟᱦᱟᱸ ᱵᱷᱟᱥᱟ ᱛᱮᱵᱤᱱ ᱚᱞᱮᱜᱼᱟ, ᱚᱞᱪᱤᱠᱤ ᱵᱷᱟᱥᱟ ᱛᱮ ᱡᱟᱦᱟᱸᱭ ᱵᱤᱱ ᱚᱞᱮᱜᱼᱟ, ᱦᱳᱭ, ᱟᱹᱞᱤᱧ ᱫᱚ ᱩᱲᱤᱥᱥᱟ ᱨᱮᱜᱮ᱾ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ, ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱜᱮ, ᱩᱲᱤᱥᱥᱟ ᱜᱮ᱾ ᱟᱫᱚ ᱵᱚᱸᱜᱟ ᱵᱩᱨᱩ ᱡᱚᱠᱷᱚᱡ ᱪᱟᱞᱟᱜ ᱦᱩᱭᱩᱜᱼᱟ, ᱟᱨ ᱡᱚᱠᱷᱚᱱ ᱠᱟᱹᱢᱤ ᱠᱚ ᱦᱩᱭᱩᱜᱼᱟ, ᱛᱚᱠᱷᱚᱱ ᱜᱮ ᱪᱟᱞᱟᱜ ᱦᱩᱭᱩᱜᱼᱟ᱾ ᱟᱨ ᱚᱱᱠᱟ ᱢᱟ ᱜᱚᱨᱚᱢ ᱪᱷᱩᱴᱤ ᱨᱮᱢᱟ ᱚᱱᱛᱮ ᱨᱮ ᱚᱱᱠᱟ ᱫᱚ ᱵᱟᱞᱮ ᱪᱟᱞᱟᱜ ᱜᱮᱭᱟᱞᱮ᱾ ᱟᱫᱚ ᱟᱞᱮᱭᱟᱜ ᱡᱟᱦᱟᱸ, ᱢᱟᱱᱮ ᱪᱷᱩᱴᱤ ᱜᱮ ᱵᱟᱞᱮ ᱧᱟᱢ ᱜᱮ ᱛᱟᱦᱮᱸᱫ, ᱛᱚ ᱚᱱᱟ ᱠᱷᱟᱹᱛᱤᱨ᱾ ᱟᱨ ᱱᱮᱛᱟᱨ ᱫᱚ ᱟᱭᱳ ᱵᱟᱵᱟ ᱛᱟᱹᱠᱤᱱ ᱦᱚᱸ ᱮᱠᱞᱟ ᱜᱮᱠᱤᱱ ᱪᱟᱞᱟᱜ ᱠᱟᱱᱟ, ᱮᱠᱞᱟ ᱜᱮᱠᱤᱱ ᱨᱩᱣᱟᱹᱲ ᱦᱤᱡᱩᱜ ᱠᱟᱱᱟ᱾ ᱟᱫᱚ ᱨᱟᱡᱽᱠᱩᱢᱟᱨ ᱢᱩᱨᱢᱩ, ᱥᱟᱹᱜᱩᱱ ᱫᱟᱨᱟᱢ ᱤᱧᱟᱹᱜ LB ᱨᱮ᱾ ᱠᱤᱥᱠᱩ ᱵᱟᱹᱵᱩ, ᱵᱟᱹᱧ ᱵᱩᱡᱷᱟᱹᱣ ᱞᱮᱜᱼᱟ ᱡᱮ ᱪᱮᱫ ᱮᱢ ᱞᱟᱹᱭ ᱠᱮᱜᱼᱟ᱾ ᱟᱪᱪᱷᱟ, ᱡᱟᱦᱟᱸᱭ ᱚᱞᱪᱤᱠᱤ ᱛᱮᱵᱤᱱ ᱚᱞᱮᱜᱼᱟ ᱡᱮ ᱡᱟᱹᱢᱤᱱ ᱠᱚᱫᱚ ᱦᱟᱛᱟᱣ ᱜᱮ ᱱᱚᱣᱟ ᱫᱚ, ᱡᱮᱦᱮᱛᱩ ᱯᱟᱹᱦᱤᱞ ᱫᱚ ᱱᱚᱰᱮ ᱜᱚᱲᱚᱢ ᱦᱟᱲᱟᱢ ᱜᱚᱲᱚᱢ ᱵᱩᱰᱷᱤ ᱛᱟᱠᱚ ᱱᱚᱰᱮ ᱠᱚ, ᱱᱚᱛᱮ ᱨᱮᱜᱮ ᱠᱚ ᱥᱟᱨᱵᱷᱤᱥ ᱟᱠᱟᱫᱼᱟ ᱠᱚ᱾ ᱟᱨ ᱚᱱᱟ ᱠᱷᱟᱹᱛᱤᱨ ᱜᱮ ᱟᱫᱚ ᱱᱚᱛᱮ ᱨᱮᱜᱮ, ᱢᱟᱱᱮ ᱜᱚᱲᱚᱢ ᱦᱟᱲᱟᱢ ᱜᱚᱲᱚᱢ ᱵᱩᱰᱷᱤ ᱛᱟᱠᱚ ᱱᱚᱛᱮ ᱨᱮᱜᱮ ᱡᱟᱭᱜᱟ ᱡᱚᱢᱤ ᱠᱚᱠᱚ ᱦᱟᱛᱟᱣ ᱟᱠᱟᱫᱼᱟ ᱠᱚ᱾ ᱟᱨ ᱱᱚᱰᱮ ᱫᱚ ᱨᱮᱱᱴ ᱛᱮᱫᱚ ᱵᱟᱞᱮ ᱛᱟᱦᱮᱱ ᱠᱟᱱᱟ, ᱟᱞᱮ ᱱᱤᱡᱚᱥᱥᱚ ᱡᱟᱭᱜᱟ ᱠᱚᱞᱮ ᱦᱟᱛᱟᱣ ᱟᱠᱟᱫᱼᱟ ᱞᱮ᱾ ᱟᱨ ᱱᱚᱛᱮ ᱫᱚ ᱯᱟᱹᱦᱤᱞ ᱫᱚ ᱱᱩᱠᱤᱱ ᱦᱟᱲᱟᱢ ᱵᱟᱵᱟ ᱛᱟᱹᱠᱤᱱ ᱟᱨᱠᱤ, ᱦᱟᱲᱟᱢ ᱵᱟᱵᱟ ᱢᱟ ᱱᱤᱛᱚᱜ ᱵᱟᱹᱪᱩᱜ ᱮᱭᱟ, ᱛᱚ ᱜᱚᱲᱚᱢ ᱵᱩᱰᱷᱤ ᱜᱮ ᱢᱮᱱᱟᱭᱟ ᱱᱤᱛᱚᱜ᱾ ᱟᱫᱚ ᱵᱟᱱᱟ ᱦᱚᱲ ᱜᱮᱠᱤᱱ ᱥᱟᱨᱵᱷᱤᱥ ᱛᱟᱦᱮᱸᱫ ᱠᱤᱱ ᱱᱚᱛᱮ᱾ ᱨᱟᱡᱽᱠᱩᱢᱟᱨ ᱢᱩᱨᱢᱩ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱫᱚ ᱚᱱᱟ ᱠᱷᱟᱹᱛᱤᱨ ᱜᱮ, ᱡᱚᱠᱷᱚᱱ ᱦᱟᱲᱟᱢ ᱵᱟᱵᱟ ᱛᱟᱠᱚ ᱵᱟ ᱜᱚᱲᱚᱢ ᱵᱩᱰᱷᱤ ᱛᱟᱠᱚ, ᱚᱱᱟ ᱠᱷᱟᱹᱛᱤᱨ ᱡᱚᱠᱷᱚᱱ ᱠᱚ ᱞᱟᱹᱭᱟ ᱡᱮ ᱵᱟᱝᱟ ᱪᱚᱞᱚ ᱟᱞᱮ ᱫᱚ ᱫᱤᱥᱚᱢ ᱠᱟᱹᱡ ᱫᱟᱬᱟ ᱟᱹᱜᱩᱭᱟᱞᱮ, ᱛᱚ ᱪᱟᱞᱟᱜ ᱟᱠᱚ᱾ ᱛᱚ ᱩᱱᱠᱩ ᱦᱚᱸᱞᱮ ᱤᱫᱤ ᱛᱟᱨᱟ ᱠᱚᱣᱟ, ᱟᱭᱳ ᱵᱟᱵᱟ ᱛᱟᱠᱚ ᱢᱮᱱᱟᱜᱼᱟ᱾ ᱦᱮᱸ, ᱢᱩᱨᱢᱩ, ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ, ᱞᱟᱹᱭ ᱵᱤᱱ, ᱪᱮᱫ ᱠᱚᱥᱪᱮᱱ ᱢᱮᱱᱟᱜ ᱛᱟᱵᱤᱱᱟ? ᱢᱟᱱᱰᱤ ᱵᱟᱹᱵᱩ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱵᱟᱨ ᱵᱤᱱ ᱦᱮᱡ ᱮᱱᱟ᱾ ᱟᱨ ᱪᱮᱫ ᱞᱮᱠᱟ ᱢᱮᱱᱟᱜ ᱵᱤᱱᱟ ᱟᱹᱵᱤᱱ? ᱟᱪᱪᱷᱟ, ᱵᱤᱦᱟᱨ ᱠᱷᱚᱱ ᱵᱤᱱ ᱞᱟᱹᱭᱮᱜᱼᱟ, ᱨᱟᱡᱽ ᱠᱩᱢᱟᱨ ᱢᱩᱨᱢᱩ, ᱟᱹᱰᱤ ᱟᱹᱰᱤ ᱥᱟᱨᱦᱟᱣ᱾ ᱦᱳᱭ, ᱚᱱᱟᱜᱮ ᱞᱟᱹᱭᱮᱜᱼᱟ᱾ ᱟᱨ ᱪᱮᱫ ᱞᱮᱠᱟ ᱢᱮᱱᱟᱜ ᱢᱮᱭᱟ, ᱢᱟᱱᱰᱤ ᱵᱟᱹᱵᱩ ᱚᱯᱷᱤᱥᱤᱭᱟᱞ? ᱢᱩᱨᱢᱩ 02, ᱡᱚᱦᱟᱨ ᱜᱮ, ᱥᱟᱹᱜᱩᱱ ᱫᱟᱨᱟᱢ ᱢᱮᱭᱟ ᱮᱞᱵᱤ ᱨᱮ᱾ ᱟᱨ ᱪᱮᱫ ᱞᱮᱠᱟ ᱢᱮᱱᱟᱜ ᱢᱮᱭᱟ ᱟᱢ? ᱟᱨ ᱟᱵᱚ ᱚᱱᱛᱮ ᱫᱚ ᱫᱟᱜᱮᱜᱼᱟᱭ ᱥᱮ ᱵᱟᱝ ᱜᱮ? ᱟᱪᱪᱷᱟ, ᱵᱷᱟᱹᱜᱤ ᱜᱮ, ᱟᱪᱪᱷᱟ᱾ ᱟᱹᱰᱤ ᱱᱟᱯᱟᱭ ᱠᱟᱛᱷᱟ᱾ ᱟᱨ ᱱᱤᱛᱚᱜ ᱫᱚ ᱪᱮᱫ ᱠᱚ ᱯᱮ ᱪᱤᱠᱟᱹᱭᱮᱫᱼᱟ? ᱱᱚᱣᱟ ᱫᱩᱣᱟᱹᱨ ᱠᱷᱚᱱ ᱚᱰᱚᱠ ᱨᱟᱠᱟᱵ ᱢᱮᱥᱮ᱾ ᱵᱟᱨ ᱵᱟᱨ ᱠᱚ ᱢᱮᱛᱟᱢ ᱠᱟᱱᱟ, ᱵᱟᱢ ᱵᱩᱡᱷᱟᱹᱣᱮᱫ ᱞᱮᱠᱟ᱾ ᱚᱠᱚᱭ ᱥᱟᱞᱟᱜ ᱱᱚᱣᱟ ᱟᱯ ᱮᱱᱰ ᱰᱟᱣᱩᱱᱚᱜ ᱜᱮᱭᱟ? ᱵᱟᱨ ᱵᱟᱨ ᱞᱟᱹᱭ ᱦᱩᱭᱩᱜᱼᱟ, ᱛᱚᱵᱩ ᱦᱚᱸ ᱵᱟᱢ ᱵᱩᱡᱷᱟᱹᱣᱮᱫᱼᱟ᱾ ᱚᱵᱚᱥᱥᱳᱭ, ᱢᱩᱨᱢᱩ 02, ᱥᱚᱨᱤ, ᱢᱩᱨᱢᱩ 02 ᱤᱧ ᱞᱟᱹᱭᱮᱫᱼᱟ, ᱡᱟᱦᱟᱸᱭ ᱚᱞᱪᱤᱠᱤ ᱛᱮᱵᱤᱱ ᱚᱞᱮᱫᱼᱟ ᱵᱤᱱ, ᱦᱮᱸ, ᱱᱚᱛᱮ ᱥᱟᱱᱛᱟᱲ ᱠᱚᱣᱟᱜ ᱡᱟᱭᱜᱟ ᱡᱚᱢᱤ ᱦᱚᱸ ᱢᱮᱱᱟᱜ ᱟᱹᱱᱤᱡ, ᱢᱤᱢᱤᱫᱴᱟᱝ ᱥᱟᱱᱛᱟᱲᱟᱜ, ᱢᱤᱢᱤᱫᱴᱟᱝ ᱟᱵᱚ ᱦᱚᱲ ᱠᱚᱣᱟᱜ, ᱟᱹᱫᱤᱵᱟᱹᱥᱤ ᱠᱚᱣᱟᱜ ᱟᱹᱰᱤᱜᱟᱱ ᱡᱟᱭᱜᱟ ᱡᱚᱢᱤ ᱜᱮ ᱢᱮᱱᱟᱜᱼᱟ᱾ ᱟᱫᱚ ᱱᱩᱠᱩ ᱫᱚ ᱯᱟᱹᱦᱤᱞ ᱠᱷᱚᱱ ᱱᱚᱛᱮ ᱨᱮᱜᱮ ᱠᱚ ᱨᱟᱡᱽ ᱟᱠᱟᱫᱼᱟ ᱠᱚ, ᱛᱟᱦᱮᱸ ᱠᱟᱱᱟ ᱠᱚ᱾ ᱟᱨ ᱯᱟᱹᱦᱤᱞ ᱢᱟ ᱥᱚᱨᱠᱟᱨ ᱢᱟ ᱩᱱ ᱡᱚᱠᱷᱚᱱ ᱡᱮᱴᱟ ᱟᱞᱮ ᱜᱚᱲᱚᱢ ᱵᱩᱰᱷᱤ ᱛᱟᱠᱚ ᱡᱮᱴᱟ ᱠᱟᱹᱦᱱᱤ ᱠᱚ ᱞᱟᱹᱭ ᱜᱮᱭᱟ, ᱡᱮ ᱟᱞᱮ ᱢᱟ ᱛᱚᱠᱷᱚᱱ ᱢᱟᱱᱮ ᱦᱚᱦᱚ ᱠᱟᱛᱮ ᱪᱟᱹᱠᱨᱤ ᱠᱚ ᱮᱢᱟ ᱞᱮ ᱛᱟᱦᱮᱸᱫ, ᱤᱱᱠᱟᱱᱟᱜ ᱢᱤᱫᱴᱟᱝ ᱵᱮᱯᱟᱨ ᱛᱟᱦᱮᱸ ᱞᱮᱱᱟ᱾ ᱛᱟᱨ ᱢᱟᱱᱮ ᱚᱱᱟ ᱠᱚ ᱴᱟᱭᱤᱢ ᱨᱮ ᱟᱠᱚ ᱡᱟᱦᱟᱸ ᱡᱟᱭᱜᱟ, ᱠᱷᱟᱥ ᱡᱟᱭᱜᱟ ᱵᱚᱞᱚ ᱵᱟ ᱡᱟᱦᱟᱸ ᱡᱟᱭᱜᱟ ᱟᱹᱰᱤ ᱜᱟᱱ ᱜᱮ ᱢᱮᱱᱟᱜᱼᱟ᱾ ᱱᱤᱛᱚᱜ ᱫᱚ ᱡᱷᱚᱛᱚ ᱟᱵᱚ ᱠᱤᱪᱷᱩ ᱥᱟᱱᱛᱟᱲ ᱢᱮᱱᱟᱜ ᱠᱚᱣᱟ ᱡᱮ ᱱᱚᱛᱮ ᱨᱮ ᱡᱟᱭᱜᱟ ᱡᱚᱢᱤ ᱠᱚ ᱟᱹᱰᱤ ᱡᱟᱹᱥᱛᱤ ᱜᱮ ᱢᱮᱱᱟᱜ ᱛᱟᱠᱚᱣᱟ᱾ ᱟᱨ ᱱᱚᱛᱮᱱᱟᱜ ᱡᱟᱭᱜᱟ ᱡᱚᱢᱤ ᱫᱚ ᱟᱞᱮ ᱵᱮᱥᱤᱨ ᱵᱷᱟᱜᱽ ᱟᱞᱮ ᱡᱟᱦᱟᱸ ᱡᱟᱭᱜᱟ ᱨᱮ ᱱᱮᱛᱟᱨ ᱢᱮᱱᱟᱜ ᱞᱮᱭᱟ, ᱢᱤᱫᱴᱟᱝ ᱱᱚᱛᱮᱱᱟᱜ ᱡᱟᱭᱜᱟ ᱦᱤᱥᱟᱹᱵ ᱫᱚ ᱦᱩᱭᱩᱜ ᱠᱟᱱᱟ, ᱡᱮᱢᱚᱱ ᱟᱞᱮ ᱥᱩᱨ ᱨᱮ ᱡᱮᱢᱚᱱ ᱦᱟᱭ ᱨᱳᱰ ᱢᱮᱱᱟᱜ ᱟᱹᱱᱤᱡ, ᱡᱟᱦᱟᱸ ᱱᱮᱥᱱᱟᱞ ᱦᱟᱭ ᱨᱳᱰ ᱢᱮᱱᱟᱜ ᱟᱹᱱᱤᱡ, ᱛᱟᱨᱯᱚᱨ ᱟᱞᱮ ᱥᱩᱨ ᱨᱮ ᱡᱟᱦᱟᱸ ᱢᱮᱱᱟᱜ ᱟᱹᱱᱤᱡ, ᱡᱟᱦᱟᱸ ᱦᱩᱭᱩᱜ ᱠᱟᱱᱟ BSF camp, ᱡᱟᱦᱟᱸ ᱵᱚᱨᱰᱟᱨ ᱥᱤᱠᱩᱨᱤᱴᱤ ᱯᱷᱳᱨᱥ, ᱚᱱᱟ ᱢᱮᱱᱟᱜ ᱟᱹᱱᱤᱡ᱾ ᱡᱟᱹᱥᱛᱤ ᱥᱩᱨ ᱥᱩᱨ ᱜᱮ ᱱᱚᱣᱟ ᱠᱚᱫᱚ ᱡᱷᱚᱛᱚ ᱟᱞᱮ ᱴᱷᱮᱱ ᱢᱮᱱᱟᱜ ᱟᱹᱱᱤᱡ᱾ ᱛᱟᱨᱯᱚᱨ ᱮᱢᱥ ᱡᱟᱦᱟᱸ ᱦᱚᱥᱯᱤᱴᱟᱞ, ᱚᱱᱟ ᱦᱚᱸ ᱟᱞᱮ ᱥᱩᱨ ᱜᱮ ᱢᱮᱱᱟᱜ ᱟᱹᱱᱤᱡ᱾ ᱛᱚ ᱱᱤᱭᱟᱹ ᱠᱚ ᱫᱤᱠ ᱛᱷᱮᱠᱮ ᱟᱞᱮ ᱱᱚᱣᱟ ᱥᱩᱨ ᱨᱮᱱᱟᱜ ᱡᱟᱭᱜᱟ ᱫᱚ ᱟᱹᱰᱤ ᱰᱷᱮᱨ ᱜᱮᱭᱟ᱾ ᱛᱚᱵᱮ ᱡᱟᱦᱟᱸ ᱜᱨᱟᱢᱜᱚᱸᱡᱽ ᱠᱟᱹᱴᱤᱡ ᱵᱷᱤᱛᱤᱨ ᱥᱮᱱ ᱨᱮ, ᱛᱚ ᱚᱱᱛᱮᱱᱟᱜ ᱡᱟᱭᱜᱟ ᱡᱚᱢᱤ ᱫᱚ ᱠᱟᱹᱴᱤᱡ ᱠᱚᱢ ᱜᱮᱭᱟ᱾ ᱟᱹᱰᱤ ᱜᱮ ᱡᱟᱹᱥᱛᱤ, ᱦᱟᱭ ᱨᱳᱰ ᱥᱩᱨ ᱨᱮᱢᱟ ᱟᱹᱰᱤ ᱜᱮ ᱡᱟᱹᱥᱛᱤ᱾ ᱟᱨ ᱢᱟᱱᱮ ᱟᱞᱮ ᱢᱟ ᱡᱷᱚᱛᱚ ᱱᱚᱣᱟ ᱦᱟᱭ ᱨᱳᱰ ᱥᱩᱨ ᱥᱩᱨ ᱨᱮᱱ ᱜᱮ ᱠᱟᱱᱟᱞᱮ᱾ ᱟᱫᱚ ᱱᱚᱛᱮᱱᱟᱜ ᱡᱟᱭᱜᱟ ᱡᱚᱢᱤ ᱫᱚ ᱡᱟ ᱵᱟᱲᱟ ᱨᱮᱱᱟᱜ ᱠᱟᱛᱷᱟ ᱵᱟᱲᱟ ᱪᱟᱵᱟ ᱟᱠᱟᱱᱟ᱾ ᱟᱫᱚ ᱡᱩᱫᱤ ᱠᱚᱢ ᱨᱮᱱᱟᱜ ᱦᱚᱸ ᱢᱮᱱᱟᱜ ᱟᱹᱱᱤᱡ, ᱟᱫᱚ ᱟᱹᱛᱩ ᱠᱟᱹᱴᱤᱡ ᱵᱷᱤᱛᱤᱨ ᱥᱮᱱ ᱱᱤᱝᱠᱟᱹ᱾ Thank you, Rajkumar Murmu. Thank you. ᱟᱨ ᱪᱮᱫ ᱠᱚᱵᱤᱱ ᱪᱤᱠᱟᱹᱭ ᱜᱮᱭᱟ? ᱢᱩᱨᱢᱩ 02, ᱪᱮᱫᱟᱜ ᱴᱷᱤᱠ ᱵᱟᱹᱱᱩᱜ ᱢᱮᱭᱟ? ᱪᱮᱫ ᱠᱷᱟᱹᱛᱤᱨ ᱵᱟᱹᱱᱩᱜ ᱢᱮᱭᱟ? ᱟᱪᱪᱷᱟ, ᱢᱟᱱᱰᱤ ᱵᱟᱹᱵᱩ, ᱪᱮᱫ ᱥᱟᱞᱟᱜ ᱫᱟᱠᱟ ᱯᱮ ᱡᱚᱢ ᱠᱮᱜᱼᱟ? ᱪᱮᱫ ᱩᱛᱩ ᱠᱮᱜᱼᱟ ᱯᱮ ᱛᱮᱦᱮᱧ ᱫᱚ? ᱵᱮᱥ᱾ ᱟᱪᱪᱷᱟ᱾ ᱟᱹᱞᱤᱧ ᱡᱟᱦᱟᱸ ᱡᱟᱭᱜᱟ ᱨᱮ ᱢᱮᱱᱟᱜ ᱞᱤᱧᱟ, ᱟᱹᱞᱤᱧ ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ, ᱟᱹᱞᱤᱧ ᱡᱟᱦᱟᱸ ᱡᱟᱭᱜᱟ ᱨᱮ ᱢᱮᱱᱟᱜ ᱞᱤᱧᱟ, ᱱᱚᱣᱟ ᱡᱟᱭᱜᱟ ᱱᱤᱛᱚᱜ ᱡᱟ ᱨᱮᱴ ᱦᱩᱭᱩᱜ ᱠᱟᱱᱟ, ᱱᱤᱭᱟᱹ ᱫᱚ ᱦᱩᱭᱩᱜ ᱠᱟᱱᱟ ᱛᱳᱢᱟᱨ ᱢᱤᱫ ᱠᱟᱴᱷᱟ ᱨᱮᱜᱮ, ᱢᱟᱱᱮ ᱢᱤᱫ ᱠᱟᱴᱷᱟ ᱨᱮᱜᱮ ᱦᱩᱭᱩᱜ ᱠᱟᱱ ᱛᱟᱢᱟ 5.5 ᱞᱟᱠᱷ ᱴᱟᱠᱟ᱾ ᱱᱤᱝᱠᱟᱹ ᱟᱞᱮ ᱥᱩᱨ ᱨᱮᱱᱟᱜ ᱱᱚᱣᱟ ᱠᱚ ᱡᱟᱭᱜᱟ 5.5 ᱞᱟᱠᱷ ᱴᱟᱠᱟ ᱢᱤᱫ ᱠᱟᱴᱷᱟ, ᱢᱤᱫ ᱠᱟᱴᱷᱟ ᱜᱮ᱾ ᱟᱨ ᱱᱚᱣᱟ ᱡᱟᱭᱜᱟ ᱢᱟ ᱟᱞᱮ ᱫᱚ ᱟᱹᱰᱤ ᱯᱟᱹᱦᱤᱞ ᱨᱮ, ᱡᱮᱴᱟ ᱦᱩᱭᱩᱜ ᱠᱟᱱᱟ, ᱟᱡ ᱛᱷᱮᱠᱮ ᱯᱨᱟᱭ 20 ᱵᱚᱪᱷᱚᱨ ᱞᱟᱦᱟ ᱨᱮ, 20, 2000, 25᱾ ᱟᱨ ᱱᱚᱣᱟ ᱡᱟᱭᱜᱟ ᱡᱚᱢᱤᱴᱟᱜ ᱯᱨᱟᱭ 20 ᱵᱚᱪᱷᱚᱨ ᱞᱟᱦᱟᱨᱮ ᱱᱚᱣᱟ ᱡᱟᱭᱜᱟᱴᱟᱜ ᱠᱤᱨᱤᱧ ᱦᱩᱭ ᱞᱮᱱᱟ᱾ 20 ᱵᱚᱪᱷᱚᱨ, 20-21 ᱵᱚᱪᱷᱚᱨ ᱛᱚ ᱦᱩᱭᱩᱜ ᱜᱮᱭᱟ ᱩᱱ ᱡᱚᱠᱷᱚᱡ᱾ ᱢᱤᱫ ᱠᱟᱴᱷᱟ ᱨᱮᱱᱟᱜ ᱫᱟᱢ ᱜᱮ ᱦᱩᱭᱩᱜ ᱠᱟᱱᱟ 5.5 ᱞᱟᱠᱷ ᱴᱟᱠᱟ᱾ ᱟᱨ ᱟᱢ ᱡᱩᱫᱤᱢ ᱠᱷᱚᱡᱟ 5.5 ᱞᱟᱠᱷ ᱴᱟᱠᱟ ᱛᱮᱜᱮ, ᱟᱨᱚ ᱵᱷᱤᱛᱤᱨ ᱥᱮᱱ ᱨᱮᱦᱚᱸᱢ ᱧᱟᱢᱟ᱾ ᱟᱫᱚ ᱦᱚᱭᱛᱳ ᱩᱱᱟᱹᱜ ᱨᱳᱰ ᱥᱟᱢᱟᱝ ᱨᱮ ᱵᱟᱢ ᱧᱟᱢᱟ, ᱵᱟ ᱟᱢᱟᱜ ᱨᱟᱥᱛᱟ ᱥᱩᱨ ᱨᱮ ᱵᱟᱢ ᱧᱟᱢᱟ, ᱱᱤᱝᱠᱟᱱᱟᱜ᱾ ᱢᱟᱱᱰᱤ ᱵᱟᱹᱵᱩ ᱚᱯᱷᱤᱥᱤᱭᱟᱞ, ᱡᱟᱦᱟᱸ ᱠᱟᱛᱷᱟ ᱟᱢᱮᱢ ᱞᱟᱹᱭᱮᱜᱼᱟ, ᱱᱚᱣᱟ ᱢᱟ ᱡᱷᱚᱛᱚ ᱦᱚᱲᱟᱜ ᱯᱨᱚᱛᱛᱮᱠᱴᱟ ᱞᱟᱭᱤᱯᱷ ᱨᱮᱜᱮ, ᱟᱢ ᱵᱚᱞᱚ ᱤᱧ ᱵᱚᱞᱚ, ᱡᱷᱚᱛᱚ ᱦᱚᱲ ᱠᱚᱣᱟᱜ ᱜᱮ ᱞᱟᱭᱤᱯᱷ ᱨᱮ ᱢᱤᱫ ᱫᱤᱱ ᱵᱟᱝ ᱢᱤᱫ ᱫᱤᱱ ᱦᱤᱡᱩᱜ ᱜᱮᱭᱟ᱾ ᱛᱟᱨ ᱢᱟᱲᱟᱝ ᱨᱮᱵᱚᱱ ᱪᱤᱱᱛᱟᱹᱭᱟ ᱡᱮ ᱟᱵᱚᱣᱟᱜ ᱞᱟᱭᱤᱯᱷ ᱴᱟᱜ ᱪᱮᱫ ᱞᱮᱠᱟᱛᱮ ᱥᱟᱢᱟᱝ ᱥᱮᱱ ᱱᱟᱯᱟᱭ ᱛᱮ ᱪᱟᱞᱟᱜᱼᱟ, ᱚᱱᱟ ᱵᱚᱱ ᱪᱤᱱᱛᱟᱹᱭᱟ᱾ ᱵᱟᱯᱞᱟ ᱫᱚ ᱢᱮᱱ ᱠᱟᱛᱷᱟ ᱫᱚ ᱢᱟᱲᱟᱝ ᱫᱚ ᱵᱟᱝ ᱠᱟᱱᱟ, ᱦᱮᱸ ᱥᱮ? ᱵᱟᱯᱞᱟ ᱠᱟᱛᱮ ᱨᱮᱦᱚᱸ ᱤᱧ ᱡᱩᱫᱤ ᱱᱤᱛᱚᱜ ᱤᱧᱟᱹᱜ ᱞᱟᱭᱤᱯᱷ ᱡᱩᱫᱤ ᱵᱟᱹᱧ ᱥᱮᱴ ᱛᱤᱧᱟᱹ, ᱛᱚ ᱤᱧ ᱠᱤ ᱵᱟᱯᱞᱟ ᱠᱟᱛᱮ ᱠᱤ ᱤᱧ ᱠᱤ ᱱᱟᱯᱟᱭ ᱤᱧ ᱛᱟᱦᱮᱸ ᱫᱟᱲᱮᱭᱟᱜᱼᱟ? ᱟᱹᱰᱤ ᱱᱟᱯᱟᱭ ᱠᱟᱛᱷᱟ ᱠᱟᱱᱟ ᱡᱮ ᱫᱟᱹᱞ ᱩᱛᱩ᱾ ᱦᱳᱭ, ᱱᱤᱝᱠᱟᱹ᱾ ᱟᱨ ᱟᱹᱵᱤᱱ ᱡᱟᱦᱟᱸ ᱨᱮ ᱢᱮᱱᱟᱜ ᱵᱤᱱᱟ, ᱟᱹᱵᱤᱱ ᱥᱮᱱᱟᱜ ᱫᱟᱢ ᱫᱚ ᱛᱤᱱᱟᱹᱜ ᱠᱟᱱᱟ? ᱡᱟᱦᱟᱸᱭ ᱥᱟᱱᱛᱟᱞᱤ ᱚᱞᱪᱤᱠᱤ ᱵᱷᱟᱥᱟ ᱛᱮᱵᱤᱱ ᱞᱟᱹᱭᱮᱜᱼᱟ, ᱟᱹᱵᱤᱱ ᱚᱱᱛᱮᱱᱟᱜ ᱫᱚ ᱮᱢᱟᱣᱩᱱᱴ, ᱢᱟᱱᱮ ᱡᱟᱭᱜᱟ ᱡᱚᱢᱤ ᱨᱮᱱᱟᱜ ᱫᱟᱢ ᱠᱚ ᱛᱤᱱᱟᱹᱜ? ᱟᱞᱮ ᱱᱚᱛᱮ ᱫᱚ ᱪᱮᱫ ᱞᱮᱠᱟ ᱥᱩᱡᱳᱜᱽ ᱥᱩᱵᱤᱫᱷᱟᱢ ᱧᱟᱢᱟ, ᱛᱚ ᱚᱱᱟ ᱦᱤᱥᱟᱹᱵ ᱛᱮ ᱡᱟᱭᱜᱟ ᱨᱮᱱᱟᱜ ᱡᱚᱢᱤ ᱫᱟᱢ ᱠᱚᱦᱚᱸ ᱟᱨᱠᱤ ᱱᱤᱝᱠᱟᱹ ᱜᱮ ᱵᱟᱲᱟᱜ ᱠᱟᱱᱟ᱾ ᱟᱪᱪᱷᱟ, ᱴᱟᱣᱩᱱ ᱮᱨᱤᱭᱟ, ᱟᱪᱪᱷᱟ᱾ ᱚᱵᱚᱥᱥᱳᱭ, ᱴᱟᱣᱩᱱ ᱮᱨᱤᱭᱟ ᱢᱟ ᱤᱱᱟᱹ ᱜᱮ ᱫᱟᱢ ᱦᱩᱭ ᱫᱚᱨᱠᱟᱨ ᱠᱟᱱᱟ᱾ ᱴᱟᱣᱩᱱ ᱮᱨᱤᱭᱟ ᱡᱩᱫᱤ ᱤᱧᱟᱹᱜ, ᱛᱟᱦᱞᱮ ᱜᱨᱟᱢ ᱨᱮᱫᱚ ᱛᱟᱹᱣ ᱠᱟᱹᱴᱤᱡ ᱠᱚᱢᱮ ᱦᱟᱛᱟᱣᱟᱭ᱾ ᱥᱩᱡᱳᱜᱽ ᱥᱩᱵᱤᱫᱷᱟ ᱡᱟᱛᱮ ᱛᱟᱦᱮᱱ ᱢᱟ, ᱤᱱᱠᱟᱹᱱᱟᱜ ᱨᱮᱜᱮ ᱠᱚ ᱟᱫᱷᱟᱱ ᱠᱚ ᱦᱟᱛᱟᱣᱮᱜᱼᱟ ᱠᱚ᱾ ᱟᱨ ᱚᱱᱟᱜᱮ ᱱᱟᱯᱟᱭᱟ᱾ ᱟᱨ ᱟᱞᱮ ᱡᱟᱦᱟᱸ ᱱᱚᱣᱟ ᱡᱟᱭᱜᱟ ᱨᱮ ᱱᱤᱛᱚᱜ ᱢᱮᱱᱟᱜ ᱞᱮᱭᱟ, ᱟᱨ ᱦᱳᱭ, ᱱᱚᱣᱟ ᱟᱹᱰᱤ ᱫᱤᱱ ᱞᱟᱦᱟ ᱛᱚᱠᱷᱚᱱ ᱛᱤᱱᱟᱹᱜ ᱛᱟᱦᱮᱸ ᱞᱮᱱᱟ? 20, ᱦᱳᱭ, 20 ᱠᱟᱛᱮ ᱜᱮ ᱛᱚᱠᱷᱚᱱ ᱠᱟᱴᱷᱟ ᱛᱟᱦᱮᱸ ᱞᱮᱱᱟ, 20 ᱠᱟᱛᱮ᱾ 20 ᱠᱟᱛᱮ ᱱᱚᱣᱟ ᱡᱟᱭᱜᱟᱴᱟᱜ ᱠᱟᱴᱷᱟ ᱛᱟᱦᱮᱸ ᱞᱮᱱᱟ᱾ ᱟᱨ ᱫᱤᱥᱚᱢ ᱠᱷᱚᱱ ᱦᱚᱸ ᱠᱤᱪᱷᱩ ᱢᱮᱱᱟᱜ ᱠᱚᱣᱟ, ᱡᱮ ᱫᱤᱥᱚᱢ ᱠᱷᱚᱱ ᱜᱮ ᱦᱚᱸ ᱢᱮᱠᱥᱤᱢᱟᱢ ᱦᱚᱲ ᱜᱮ ᱛᱚ, ᱢᱟᱱᱮ ᱟᱞᱮ ᱱᱚᱛᱮ ᱵᱚᱞᱚ ᱵᱟ ᱡᱟᱦᱟᱸ ᱥᱮᱱ ᱜᱮ ᱠᱤᱪᱷᱩ ᱠᱤᱪᱷᱩ ᱡᱟᱭᱜᱟ ᱨᱮ ᱢᱮᱱᱟᱜ ᱠᱚᱣᱟ ᱡᱮ ᱫᱤᱥᱚᱢ ᱨᱤᱱ ᱦᱚᱲ ᱜᱮ ᱱᱚᱛᱮ ᱨᱮᱫᱚ ᱟᱫᱷᱟᱱ ᱢᱮᱱᱟᱜ ᱠᱚᱣᱟ᱾ ᱢᱟᱱᱮ ᱩᱲᱤᱥᱥᱟ ᱥᱮᱱ, ᱟᱞᱮ ᱱᱚᱰᱮ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱡᱟᱭᱜᱟ ᱨᱮᱫᱚ ᱢᱮᱠᱥᱤᱢᱟᱢ ᱩᱲᱤᱥᱥᱟ ᱫᱚ ᱵᱟᱝᱟ, ᱩᱲᱤᱥᱥᱟ ᱨᱤᱱ ᱫᱚ ᱠᱷᱩᱵ ᱮᱠᱴᱟ ᱵᱟᱹᱪᱩᱜ ᱠᱚᱣᱟ᱾ ᱩᱲᱤᱥᱥᱟ ᱨᱤᱱ ᱫᱚ ᱢᱮᱱᱟᱜ ᱠᱚᱣᱟ, ᱩᱱᱠᱩ ᱫᱚ ᱵᱷᱤᱛᱤᱨ ᱟᱹᱛᱩ ᱥᱮᱱ ᱨᱮ ᱢᱮᱱᱟᱜ ᱠᱚᱣᱟ ᱠᱤᱪᱷᱩ᱾ ᱢᱟᱱᱮ ᱫᱤᱥᱚᱢ ᱠᱷᱚᱱ ᱜᱮᱠᱚ, ᱱᱚᱛᱮ ᱠᱷᱚᱱ ᱠᱚ ᱦᱮᱡ ᱟᱠᱟᱱᱟ, ᱚᱱᱛᱮ ᱠᱷᱚᱱ ᱠᱚ ᱦᱮᱡ ᱟᱠᱟᱱᱟ, ᱱᱚᱛᱮ ᱨᱮᱜᱮ ᱠᱚ ᱥᱟᱨᱵᱷᱤᱥ ᱟᱠᱟᱫ ᱠᱚ᱾ ᱟᱨ ᱱᱚᱛᱮ ᱨᱮᱜᱮ ᱡᱚᱠᱷᱚᱱ ᱥᱚᱨᱠᱟᱨ ᱡᱚᱠᱷᱚᱱ ᱡᱟᱭᱜᱟ ᱡᱚᱢᱤ ᱠᱚ ᱮᱢᱟ ᱠᱚ ᱠᱟᱱᱟᱭ, ᱟᱫᱚ ᱱᱚᱛᱮ ᱨᱮᱜᱮ ᱟᱫᱚᱢ ᱫᱚᱠᱚ ᱵᱚᱥᱚᱵᱟᱥ ᱪᱟᱵᱟ ᱟᱠᱟᱱᱟ ᱠᱚ᱾ ᱟᱫᱚ ᱫᱤᱥᱚᱢ ᱫᱟᱬᱟᱱ ᱫᱚ ᱵᱚᱸᱜᱟ ᱵᱩᱨᱩ ᱡᱚᱠᱷᱚᱡ ᱜᱮᱠᱚ ᱪᱟᱞᱟᱜ ᱟᱠᱚ᱾ ᱟᱪᱪᱷᱟ, ᱦᱮᱸ, ᱚᱱᱠᱟ ᱢᱮᱱᱟᱜ ᱜᱮᱭᱟ, ᱡᱮᱱᱟᱨᱮᱞ ᱥᱟᱭᱤᱰ ᱦᱚᱸ ᱢᱮᱱᱟᱜ ᱜᱮᱭᱟ᱾ ᱦᱮᱸ᱾ ᱢᱟᱱᱰᱤ ᱵᱟᱹᱵᱩ, ᱡᱟᱦᱟᱸ ᱠᱟᱛᱷᱟᱢ ᱞᱟᱹᱭᱮᱜᱼᱟ, ᱚᱵᱚᱥᱥᱳᱭ ᱜᱟᱱᱚᱜ ᱜᱮᱭᱟ, ᱵᱟᱴ ᱡᱚᱠᱷᱚᱱ ᱥᱚᱢᱚᱭ ᱡᱩᱫᱤ ᱢᱮᱱᱟᱜ ᱟᱹᱱᱤᱡ, ᱥᱩᱡᱳᱜᱽ ᱡᱩᱫᱤ ᱢᱤᱫ ᱡᱮᱠᱷᱟ, ᱥᱚᱵ ᱥᱚᱢᱚᱭ, ᱪᱮᱫ ᱤᱧ ᱞᱟᱹᱭᱟ, ᱱᱤᱡᱮ ᱠᱚ, ᱢᱟᱱᱮ, ᱡᱷᱚᱛᱚ ᱠᱤᱪᱷᱩ ᱢᱤᱫᱴᱟᱝ ᱠᱟᱹᱢᱤ ᱨᱮ ᱥᱟᱠᱥᱮᱥᱚᱜ ᱢᱮ, ᱛᱟᱨᱯᱚᱨ ᱠᱟᱹᱢᱤ ᱥᱮᱱ ᱫᱚ ᱞᱟᱦᱟᱜ ᱢᱮ, ᱚᱱᱟᱜᱮ ᱵᱮᱴᱟᱨᱟ, ᱤᱧ ᱢᱚᱱᱮᱭᱟ᱾ ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ, ᱦᱮᱸ, ᱞᱟᱹᱭ ᱵᱤᱱ, ᱪᱮᱫ ᱠᱟᱛᱷᱟ ᱵᱤᱱ ᱞᱟᱹᱭ ᱞᱟᱹᱜᱤᱫᱼᱟ? ᱟᱪᱪᱷᱟ, 1 ᱠᱟᱴᱷᱟ ᱵᱤᱱ ᱞᱟᱹᱭᱮᱜᱼᱟ᱾ 1 ᱠᱟᱴᱷᱟ ᱫᱚ ᱦᱩᱭᱩᱜ ᱠᱟᱱᱟ ᱛᱤᱱᱟᱹᱜ? 13 ᱫᱚ ᱵᱟᱝᱟ, 13.3 ᱥᱮ 3 ᱯᱚᱭᱮᱱᱴ, ᱥᱚᱨᱤ, ᱦᱳᱭ, 13 ᱯᱚᱭᱮᱱᱴ, ᱵᱟᱝᱟ, 14 ᱯᱚᱭᱮᱱᱴ ᱠᱷᱚᱱ ᱦᱚᱸ ᱠᱟᱹᱴᱤᱡ ᱠᱚᱢᱚᱜᱼᱟ᱾ ᱥᱚᱛᱚᱠ, ᱡᱟᱦᱟᱸ ᱠᱚ ᱞᱟᱹᱭᱟ ᱥᱚᱛᱚᱠ ᱟᱨᱠᱤ᱾ ᱯᱟᱹᱦᱤᱞ ᱢᱟ ᱠᱟᱴᱷᱟ ᱥᱮ ᱢᱟᱴᱷᱟ ᱠᱚ ᱱᱤᱝᱠᱟᱹ ᱠᱚ ᱤᱭᱟᱹᱭ ᱛᱟᱦᱮᱸᱫ, ᱱᱮᱛᱟᱨ ᱫᱚ ᱚᱱᱟ ᱫᱚ ᱥᱚᱛᱚᱠ ᱨᱮ ᱠᱚ ᱤᱭᱟᱹᱭᱮᱫᱼᱟ ᱠᱚ᱾ আমাদের কাছে ফ্যান আপাতত লাগিয়েছি, যে যখন নিয়ে যাবি, ওটা নিয়ে যাবি। ᱥᱚᱛᱚᱠ ᱦᱤᱥᱟᱹᱵ ᱛᱮ ᱱᱮᱛᱟᱨ ᱢᱟ ᱡᱟᱦᱟᱸ 1400 ᱛᱤᱱᱟᱹᱜ ᱤᱱᱠᱟᱹ, ᱤᱱᱟᱹ ᱠᱷᱚᱱ ᱠᱟᱹᱴᱤᱡ ᱠᱚᱢᱚᱜᱼᱟ᱾ ᱢᱩᱨᱢᱩ 02, ᱡᱟᱦᱟᱸ ᱠᱟᱛᱷᱟ ᱟᱢᱮᱢ ᱞᱟᱹᱭᱮᱜᱼᱟ, ᱦᱮᱸ ᱥᱮ? ᱤᱧᱟᱹᱜ ᱦᱤᱥᱟᱹᱵ ᱛᱮ ᱢᱟ ᱢᱳᱫᱤ ᱜᱮ ᱱᱟᱜ ᱛᱟᱦᱮᱱᱟᱭ, ᱢᱟᱱᱮ ᱢᱳᱫᱤ ᱜᱮ ᱱᱟᱜ ᱦᱚᱭᱛᱚ, ᱠᱤᱱᱛᱩ ᱠᱚᱝᱜᱨᱮᱥ ᱡᱩᱫᱤ ᱢᱤᱫ ᱫᱷᱟᱣ ᱡᱩᱫᱤ ᱛᱟᱦᱮᱸ ᱠᱚᱜᱼᱟᱭ, ᱟᱹᱰᱤ ᱱᱟᱯᱟᱭ ᱠᱚᱜᱼᱟ ᱤᱧᱟᱹᱜ ᱢᱚᱛᱮ ᱛᱮ᱾ ᱚᱱᱟ ᱠᱟᱛᱷᱟ ᱫᱚ ᱵᱟᱝ ᱠᱟᱱᱟ ᱡᱮ, ᱚᱱᱟ ᱢᱟ ᱟᱨᱚ ᱱᱟᱯᱟᱭ ᱠᱟᱛᱷᱟ ᱠᱟᱱᱟ ᱡᱮ ᱢᱟᱱᱰᱤ ᱵᱟᱹᱵᱩ, ᱚᱱᱟ ᱢᱟ ᱟᱨᱚ, ᱢᱟᱱᱮ ᱚᱱᱟ ᱢᱟ ᱟᱨᱚ ᱱᱟᱯᱟᱭ ᱠᱟᱛᱷᱟ ᱠᱟᱱᱟ᱾ ᱚᱱᱟ ᱠᱟᱛᱷᱟ ᱫᱚ ᱵᱟᱝ ᱠᱟᱱᱟ ᱡᱮ, ᱚᱵᱚᱥᱥᱳᱭ ᱡᱚᱛᱚᱴᱩᱠ ᱥᱚᱢᱚᱭ ᱢᱮᱱᱟᱜᱼᱟ, ᱱᱤᱛ ᱛᱚ ᱥᱚᱢᱚᱭ ᱨᱮ ᱟᱢ ᱡᱟᱦᱟᱱᱟᱜ ᱠᱤᱪᱷᱩ ᱜᱮᱛᱚ ᱧᱮᱞ ᱫᱚᱨᱠᱟᱨ ᱛᱟᱢ ᱥᱮ᱾ ᱟᱨ ᱡᱟᱛᱮ ᱤᱧ ᱱᱤᱛᱚᱜ ᱟᱯᱮ ᱠᱚ ᱥᱟᱞᱟᱜ ᱵᱚᱠ ᱵᱚᱠ, ᱢᱟᱱᱮ ᱵᱚᱠ ᱵᱚᱠᱚᱜ ᱠᱟᱹᱱᱟᱹᱧ, ᱯᱞᱟᱥ ᱞᱟᱹᱭ ᱫᱟᱲᱮᱭᱟᱜᱼᱟ ᱯᱮ ᱡᱮ ᱵᱚᱠ ᱵᱚᱠᱚᱜ ᱠᱟᱹᱱᱟᱹᱧ, ᱱᱤᱭᱟᱹ ᱜᱮ ᱟᱫᱷᱟᱱ ᱦᱚᱲ ᱫᱚᱠᱚ ᱚᱱᱟ ᱜᱮᱠᱚ ᱢᱚᱱᱮᱭᱟᱠᱚ᱾ ᱞᱟᱭᱤᱵᱷ ᱵᱷᱤᱰᱤᱭᱳ ᱠᱚᱧ ᱟᱯᱞᱳᱰᱮᱜᱼᱟ, ᱛᱚ ᱤᱧ ᱦᱚᱸ ᱡᱩᱫᱤ ᱱᱚᱸᱰᱮ ᱠᱷᱚᱱ ᱡᱩᱫᱤ ᱥᱟᱠᱥᱮᱥ ᱡᱩᱫᱤ ᱵᱟᱝ ᱧᱟᱢᱟᱹᱧ, ᱛᱟᱦᱞᱮ ᱤᱧᱟᱹᱜ ᱛᱚ ᱵᱨᱤᱛᱷᱟ ᱦᱩᱭᱩᱜ ᱛᱤᱧᱟᱹ ᱥᱮ, ᱱᱚᱣᱟ ᱞᱟᱭᱤᱵᱷ, ᱱᱚᱣᱟ ᱤᱭᱩᱴᱤᱭᱩᱵᱽ ᱪᱮᱱᱮᱞ ᱳᱯᱮᱱ ᱠᱟᱛᱮ ᱵᱨᱤᱛᱷᱟ ᱦᱩᱭᱩᱜ ᱛᱤᱧᱟᱹ, ᱯᱞᱟᱥ ᱦᱩᱭᱩᱜ ᱠᱟᱱ ᱛᱤᱧᱟᱹ ᱡᱮᱴᱟ ᱤᱧ ᱠᱷᱚᱡᱽ ᱠᱟᱱᱟ, ᱚᱱᱟ ᱡᱤᱱᱤᱥ ᱵᱟᱝ ᱦᱩᱭᱩᱜ ᱠᱟᱱᱟ᱾ ᱛᱚ ᱡᱟᱦᱟᱱᱟᱜ ᱢᱤᱫᱴᱮᱱ ᱥᱟᱠᱥᱮᱥ ᱚᱵᱚᱥᱥᱳᱭ ᱛᱟᱦᱮᱸ ᱫᱚᱨᱠᱟᱨ᱾ ᱥᱟᱠᱥᱮᱥ ᱡᱩᱫᱤ ᱟᱢ ᱴᱷᱮᱱ ᱡᱩᱫᱤ ᱛᱟᱦᱮᱱᱟ, ᱛᱟᱦᱞᱮ ᱱᱮᱠᱥᱴ ᱞᱟᱭᱤᱯᱷ ᱴᱟ ᱟᱢᱟᱜ ᱟᱹᱰᱤ ᱨᱤᱞᱮᱠᱥ ᱛᱮ ᱠᱟᱴᱟᱜᱼᱟ, ᱟᱹᱰᱤ ᱱᱟᱯᱟᱭ ᱛᱮ ᱪᱟᱞᱟᱜᱼᱟ᱾ ᱱᱤᱭᱟᱹ ᱴᱩᱠᱩᱧ ᱞᱟᱹᱭᱟ᱾ ᱠᱨᱤᱥᱱᱟ ᱢᱩᱨᱢᱩ, ᱥᱟᱹᱜᱩᱱ ᱫᱟᱨᱟᱢ ᱤᱧᱟᱹᱜ LV ᱨᱮ᱾ ᱟᱪᱪᱷᱟ, ᱢᱟᱱᱮ 1 ᱠᱟᱴᱷᱟ ᱵᱚᱞᱛᱮ ᱛᱤᱱᱟᱹᱜ ᱤᱧ ᱞᱟᱹᱭᱟ, ᱱᱚᱛᱮ ᱢᱟ ᱥᱚᱛᱚᱠ ᱦᱤᱥᱟᱹᱵ ᱛᱮᱠᱚ ᱦᱤᱥᱟᱹᱵ ᱜᱮᱭᱟ ᱥᱮ᱾ ᱟᱨ ᱫᱤᱥᱚᱢ ᱥᱮᱱ ᱨᱮᱢᱟ ᱪᱮᱫ ᱞᱮᱠᱟᱛᱤᱧ ᱵᱩᱡᱷᱟᱹᱣ ᱵᱤᱱᱟ? ᱢᱟᱱᱮ 14 ᱥᱚᱛᱚᱠ ᱱᱤᱝᱠᱟᱹ ᱢᱤᱫᱴᱟᱝ ᱟᱨᱠᱤ᱾ ᱟᱞᱮ ᱳᱭᱮᱥᱴ ᱵᱮᱝᱜᱚᱞ ᱨᱮᱢᱟ ᱱᱤᱝᱠᱟᱹ ᱜᱮ ᱱᱟᱜ ᱠᱚ ᱞᱟᱹᱭᱟ ᱠᱚ᱾ ᱥᱩᱱᱤᱞ ᱴᱩᱰᱩ, ᱥᱟᱹᱜᱩᱱ ᱫᱟᱨᱟᱢ ᱟᱹᱞᱤᱧᱟᱜ LV ᱨᱮ᱾ ᱟᱪᱪᱷᱟ, ᱥᱩᱱᱤᱞ ᱴᱩᱰᱩ, ᱟᱹᱵᱤᱱᱟᱜ ᱛᱮᱦᱮᱧ ᱵᱷᱳᱴ ᱦᱩᱭᱱᱟ ᱵᱚᱞᱛᱮ ᱚᱠᱟᱨᱮ? ᱥᱩᱱᱤᱞ ᱴᱩᱰᱩ, ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱪᱮᱫᱟᱜ, ᱢᱩᱨᱢᱩ 02, ᱪᱮᱫᱟᱜ ᱮᱢ ᱞᱟᱹᱭᱮᱜᱼᱟ ᱡᱮ ᱵᱟᱭ ᱵᱟᱭ ᱫᱚ? ᱢᱮᱛᱟᱜ ᱢᱤᱭᱟᱹᱧ ᱛᱚ ᱡᱮ ᱤᱧᱟᱹᱜ ᱢᱚᱛᱮ ᱛᱮ ᱦᱩᱭᱩᱜ ᱠᱟᱱᱟ ᱠᱚᱝᱜᱨᱮᱥ ᱡᱩᱫᱤ ᱢᱤᱫ ᱫᱷᱟᱣ ᱦᱤᱡᱩᱜᱼᱟᱭ, ᱟᱹᱰᱤ ᱱᱟᱯᱟᱭᱚᱜᱼᱟ᱾ ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱡᱟᱦᱟᱸᱭ ᱚᱞᱪᱤᱠᱤ ᱛᱮᱠᱤᱱ ᱞᱟᱹᱭᱮᱜᱼᱟ, ᱥᱚᱛᱚᱠ ᱨᱮ ᱚᱱᱟ ᱫᱚᱠᱚ ᱦᱤᱥᱟᱹᱵᱟᱠᱚ ᱟᱞᱮ ᱱᱚᱛᱮ ᱫᱚ᱾ ᱟᱪᱪᱷᱟ, ᱠᱚᱝᱜᱨᱮᱥ ᱨᱮ᱾ ᱴᱷᱤᱠ᱾ ᱦᱳᱭ᱾ ᱤᱧ ᱢᱟ ᱚᱱᱟᱜᱤᱧ ᱞᱟᱹᱭᱮᱜᱼᱟ ᱡᱮ ᱢᱤᱫ ᱫᱷᱟᱣ ᱡᱩᱫᱤ ᱩᱱᱤ ᱦᱚᱸ ᱠᱟᱹᱴᱤᱡ ᱪᱟᱱᱥ ᱫᱚ ᱦᱟᱛᱟᱣ ᱫᱚᱨᱠᱟᱨ ᱜᱮ᱾ ᱦᱟᱛᱟᱣ ᱫᱚᱨᱠᱟᱨ ᱫᱚ ᱵᱟᱝᱟ, ᱩᱱᱤ ᱦᱚᱸ ᱧᱟᱢ ᱫᱚᱨᱠᱟᱨ ᱜᱮ᱾ ᱯᱟᱹᱦᱤᱞ ᱩᱱᱤᱜᱮ ᱥᱚᱵ ᱛᱷᱮᱠᱮ ᱯᱩᱨᱳᱱᱳ ᱯᱟᱨᱴᱤ ᱠᱟᱱᱟᱭ᱾ ᱢᱤᱫᱴᱮᱱ ᱥᱚᱢᱚᱭ ᱛᱟᱦᱮᱸ ᱞᱮᱱᱟ, ᱡᱮᱴᱟᱧ ᱟᱸᱡᱚᱢ ᱟᱠᱟᱫᱼᱟ ᱡᱮ ᱠᱚᱝᱜᱨᱮᱥ ᱟᱨ ᱦᱩᱭᱩᱜ ᱠᱟᱱᱟ CPM, ᱱᱤᱠᱤᱱ ᱵᱟᱨᱭᱟ ᱛᱚᱠᱷᱚᱱ ᱠᱷᱩᱵ ᱴᱚᱯ ᱨᱮᱠᱤᱱ ᱛᱟᱦᱮᱸ ᱞᱮᱱᱟ᱾ ᱥᱩᱱᱤᱞ ᱴᱩᱰᱩ, ᱵᱟᱝᱜᱮ, ᱵᱟᱹᱧ ᱴᱷᱤᱠᱟᱹ ᱫᱟᱲᱮᱭᱟᱵᱤᱱ ᱠᱟᱱᱟ᱾ ᱟᱹᱵᱤᱱ ᱢᱟ ᱩᱲᱤᱥᱥᱟ ᱠᱷᱚᱱ ᱵᱤᱱ ᱞᱟᱹᱭᱮᱜᱼᱟ᱾ ᱢᱩᱨᱢᱩ 02, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱟᱪᱪᱷᱟ, ᱟᱹᱰᱤ ᱟᱹᱰᱤ ᱱᱟᱯᱟᱭ ᱠᱟᱛᱷᱟ᱾ ᱡᱟᱦᱟᱸᱭ ᱚᱞᱪᱤᱠᱤ ᱵᱷᱟᱥᱟ ᱛᱮᱵᱤᱱ ᱚᱞᱮᱫᱼᱟ ᱵᱤᱱ᱾ ᱟᱨ ᱥᱩᱱᱤᱞ ᱴᱩᱰᱩ, ᱵᱟᱹᱧ ᱪᱤᱱᱦᱟᱹ ᱞᱮᱫ ᱵᱤᱱᱟ ᱡᱮ ᱟᱹᱵᱤᱱ᱾ ᱟᱪᱪᱷᱟ, ᱪᱮᱫᱟᱜ ᱵᱟᱫ ᱵᱟᱹᱠᱤ ᱵᱷᱤᱰᱤᱭᱳ ᱠᱚᱫᱚ ᱵᱟᱹᱵᱤᱱ ᱧᱮᱞ ᱜᱮᱭᱟ? ᱵᱟᱫ ᱵᱟᱹᱠᱤ ᱵᱷᱤᱰᱤᱭᱳ ᱠᱚᱦᱚᱸ ᱞᱤᱧ ᱟᱯᱞᱳᱰ ᱟᱠᱟᱫᱼᱟ ᱛᱚ᱾ ᱟᱪᱪᱷᱟ, ᱡᱟᱦᱟᱸᱭ ᱚᱞᱪᱤᱠᱤ ᱵᱷᱟᱥᱟ ᱛᱮᱵᱤᱱ ᱞᱟᱹᱭᱮᱜᱼᱟ, ᱠᱚᱝᱜᱨᱮᱥ ᱟᱨ ᱵᱤᱡᱮᱯᱤ ᱢᱚᱫᱽᱫᱷᱮ ᱨᱮ ᱟᱹᱵᱤᱱ ᱡᱟᱹᱥᱛᱤ ᱚᱠᱚᱭ ᱵᱤᱱ ᱥᱟᱯᱳᱨᱴᱮᱭᱟ? ᱚᱯᱥᱮᱱ ᱡᱩᱫᱤ ᱟᱹᱵᱤᱱ ᱴᱷᱮᱱ ᱡᱟᱥᱴ ᱵᱟᱨᱭᱟ ᱜᱮ ᱛᱟᱦᱮᱱᱟ᱾ ᱟᱪᱪᱷᱟ᱾ ᱟᱪᱪᱷᱟ, ᱟᱹᱰᱤ ᱱᱟᱯᱟᱭ ᱠᱟᱛᱷᱟ᱾ ᱱᱚᱣᱟ 5 ᱢᱤᱱᱤᱴ ᱦᱚᱸ ᱟᱹᱞᱤᱧ ᱠᱷᱟᱹᱛᱤᱨ ᱟᱹᱰᱤ ᱤᱢᱯᱚᱨᱴᱮᱱᱴ ᱜᱮ ᱠᱟᱱᱟ᱾ ᱵᱟᱝᱟ, ᱚᱱᱟ ᱫᱚ ᱞᱟᱹᱭ ᱵᱤᱱ ᱡᱮ ᱟᱹᱵᱤᱱᱟᱜ ᱡᱟᱦᱟᱸᱭ ᱚᱞ ᱦᱳᱭ, ᱟᱞᱟᱜᱟᱜ ᱵᱷᱤᱰᱤᱭᱳ ᱨᱮ ᱥᱩᱱᱤᱞ ᱢᱟᱱᱰᱤ, ᱵᱤᱱᱳᱫ ᱢᱩᱨᱢᱩ, ᱟᱨ ᱥᱟᱹᱜᱩᱱ ᱫᱟᱨᱟᱢ ᱤᱧᱟᱹᱜ LB ᱨᱮ᱾ ᱡᱟᱦᱟᱸᱭ ᱚᱞᱪᱤᱠᱤ ᱵᱷᱟᱥᱟ ᱛᱮᱵᱤᱱ ᱞᱟᱹᱭᱮᱜᱼᱟ, ᱞᱟᱹᱭ ᱵᱤᱱ ᱯᱩᱨᱟᱹ ᱚᱱᱟ ᱫᱚ᱾ ᱠᱚᱢ ᱵᱮᱥᱤ ᱠᱟᱹᱢᱤ ᱫᱚ ᱦᱩᱭᱩᱜ ᱜᱮᱭᱟ᱾ ᱟᱹᱵᱤᱱᱟᱜ ᱢᱚᱛᱟᱢᱚᱛ ᱪᱮᱫ ᱮ ᱞᱟᱹᱭᱮᱜᱼᱟ? ᱟᱨ ᱥᱩᱱᱤᱞ ᱴᱩᱰᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱟᱹᱞᱤᱧᱟᱜ ᱯᱷᱮᱢᱮᱞᱤ ᱨᱮ ᱡᱚᱵ ᱯᱟᱨᱥᱚᱱ ᱫᱚ ᱮᱠᱢᱟᱛᱨᱚ ᱱᱤᱛᱚᱜ ᱜᱚᱵᱷᱚᱨᱢᱮᱱᱴ ᱡᱚᱵ ᱫᱚ ᱮᱠᱢᱟᱛᱨᱚ ᱯᱮ ᱦᱚᱲ ᱜᱮ ᱢᱮᱱᱟᱜ ᱠᱚᱣᱟ᱾ ᱯᱮ ᱦᱚᱲ ᱢᱚᱫᱽᱫᱷᱮ ᱨᱮ ᱵᱟᱨ ᱦᱚᱲ ᱫᱚᱠᱤᱱ ᱨᱤᱴᱟᱭᱟᱨᱢᱮᱱᱴ ᱠᱟᱱᱟ ᱟᱨ ᱢᱤᱫ ᱦᱚᱲ ᱢᱮᱱᱟᱭᱟ᱾ ᱟᱨ ᱵᱟᱫ ᱵᱟᱹᱠᱤ ᱫᱚ ᱯᱨᱟᱭᱵᱷᱮᱴ ᱠᱚᱨᱮ ᱠᱚ ᱠᱟᱹᱢᱤ ᱠᱟᱱᱟ᱾ ᱢᱚᱞᱞᱤᱠ, ᱥᱟᱹᱜᱩᱱ ᱫᱟᱨᱟᱢ ᱤᱧᱟᱹᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱤᱱᱳᱫ ᱢᱩᱨᱢᱩ, ᱟᱪᱪᱷᱟ, ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱢᱚᱞᱞᱤᱠ, ᱤᱧᱟᱹᱜ ᱧᱩᱛᱩᱢ ᱱᱚᱣᱟ ᱤᱭᱩᱴᱤᱭᱩᱵ ᱪᱮᱱᱮᱞ ᱨᱮ ᱵᱟᱹᱧ ᱢᱮᱱᱥᱮᱱ ᱟᱠᱟᱫᱼᱟ ᱟᱨ ᱞᱟᱹᱭ ᱦᱚᱸ ᱵᱟᱹᱧ ᱞᱟᱹᱭ ᱟᱠᱟᱫᱼᱟ᱾ ᱛᱚᱵᱮ ᱡᱚᱠᱷᱚᱱ ᱜᱮ ᱥᱚᱢᱚᱭ ᱦᱩᱭᱩᱜᱼᱟ, ᱟᱯᱮ ᱠᱚᱴᱷᱮᱱ ᱤᱧ ᱥᱮᱭᱟᱨᱟ ᱱᱟᱜ ᱱᱤᱭᱟᱹ ᱠᱚ ᱡᱤᱱᱤᱥ ᱠᱚ᱾ ᱟᱪᱪᱷᱟ, DJ, ᱥᱚᱨᱤ, ᱢᱩᱨᱢᱩ 02, ᱢᱟᱱᱮ ᱠᱩᱞᱤᱧ ᱠᱟᱱᱟᱢ ᱱᱚᱣᱟ ᱠᱟᱛᱷᱟ ᱫᱚ? ᱦᱳᱭ, ᱟᱹᱰᱤ ᱱᱟᱯᱟᱭ ᱠᱟᱛᱷᱟ᱾ ᱟᱨ ᱪᱮᱫ ᱞᱮᱠᱟᱛᱮ ᱢᱤᱫᱴᱟᱝ ᱥᱩᱫᱷᱩ ᱡᱚᱵ ᱞᱤᱧ ᱧᱟᱢᱟ, ᱤᱱᱟᱹ ᱪᱮᱥᱴᱟ ᱨᱮ ᱢᱮᱱᱟᱜ ᱞᱤᱧᱟ᱾ ᱡᱮ ᱞᱟᱭᱤᱯᱷ ᱨᱮ ᱢᱤᱫᱴᱟᱝ ᱥᱟᱠᱥᱮᱥ ᱦᱚᱲ ᱛᱚ ᱛᱟᱦᱮᱸ ᱫᱚᱨᱠᱟᱨ᱾ ᱛᱚ ᱚᱱᱟ ᱡᱤᱱᱤᱥ ᱜᱮᱞᱤᱧ ᱪᱮᱥᱴᱟᱭᱮᱫᱼᱟ ᱞᱤᱧ᱾ ᱟᱪᱪᱷᱟ, ᱟᱪᱪᱷᱟ, ᱟᱹᱵᱤᱱᱟᱜ ᱢᱚᱛᱟᱢᱚᱛ ᱫᱚ ᱚᱱᱟ ᱫᱚ ᱡᱚᱵ ᱫᱚ ᱚᱠᱚᱭᱟᱜ ᱞᱟᱠ, ᱞᱟᱹᱭᱟ ᱠᱚ, ᱞᱟᱠ ᱪᱮᱛᱟᱱ ᱨᱮᱦᱚᱸ ᱠᱟᱹᱴᱤᱡ ᱵᱤᱞᱤᱵᱷ ᱫᱚᱨᱠᱟᱨ ᱠᱟᱱᱟ᱾ ᱠᱚᱯᱟᱞ ᱡᱩᱫᱤ ᱵᱷᱟᱜᱮ ᱛᱟᱦᱮᱱᱟ, ᱛᱟᱦᱞᱮ ᱦᱩᱭᱩᱜᱼᱟ, ᱵᱟᱝ ᱛᱟᱦᱮᱱ ᱠᱷᱟᱱ ᱫᱚ ᱱᱚᱝᱠᱟ ᱜᱮ, ᱡᱟᱦᱟᱸ ᱛᱤᱱᱟᱹᱜ ᱯᱟᱹᱴᱤ ᱨᱮᱦᱚᱸ, ᱪᱮᱧᱪᱮᱫ ᱨᱮᱦᱚᱸ ᱦᱩᱭ ᱜᱮ ᱵᱟᱝ ᱦᱩᱭᱩᱜᱼᱟ᱾ ᱟᱯᱱᱟᱨ ᱞᱮᱠᱟᱱᱟᱜ ᱠᱟᱛᱷᱟ ᱟᱨᱠᱤ᱾ ᱵᱤᱱᱳᱫ ᱢᱩᱨᱢᱩ, ᱵᱟᱝ ᱜᱮ, ᱫᱟᱠᱟ ᱠᱚᱫᱚ ᱵᱟᱹᱧ ᱡᱚᱢ ᱟᱠᱟᱫᱼᱟ᱾ ᱥᱩᱱᱤᱞ ᱴᱩᱰᱩ, ᱚᱵᱚᱥᱥᱳᱭ, ᱚᱱᱟ ᱠᱚᱫᱚᱞᱤᱧ ᱠᱚᱢᱯᱞᱤᱴ ᱟᱠᱟᱫᱼᱟ᱾ ᱜᱨᱮᱡᱩᱭᱮᱴ ᱫᱚ ᱵᱟᱝᱟ, ᱮᱢ.ᱮ. ᱛᱟᱠ, ᱮᱢ.ᱮ. ᱛᱟᱠ᱾ ᱟᱹᱰᱤ ᱱᱟᱯᱟᱭ ᱠᱟᱛᱷᱟ ᱠᱟᱱᱟ, ᱢᱩᱨᱢᱩ 02, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱵᱟᱢ ᱞᱟᱹᱭ ᱞᱮᱜᱼᱟ, ᱛᱮᱦᱮᱧ ᱟᱢᱟᱜ ᱢᱩᱰ ᱪᱮᱫ ᱠᱷᱟᱹᱛᱤᱨ ᱚᱯᱷ ᱜᱮ ᱛᱟᱢᱟ ᱟᱨ ᱪᱮᱫ ᱱᱟᱯᱟᱭ ᱪᱮᱫᱟᱜ ᱵᱟᱹᱱᱩᱜ ᱢᱮᱭᱟ, ᱪᱮᱫ ᱠᱷᱟᱹᱛᱤᱨ? ᱢᱩᱨᱢᱩ 02, ᱢᱚᱱᱮᱭᱮᱫ ᱟᱢ ᱦᱚᱭᱛᱳ ᱡᱮ ᱮᱱᱥᱟᱨ ᱨᱮᱱᱟᱜ ᱨᱤᱯᱞᱟᱭ ᱵᱟᱹᱧ ᱮᱢ ᱞᱮᱜᱼᱟ ᱵᱟ ᱵᱟᱹᱧ ᱠᱩᱞᱤ ᱫᱚᱦᱚ ᱞᱮᱫ ᱢᱮᱭᱟ ᱡᱮ ᱪᱮᱫᱟᱜ ᱮᱱᱥᱟᱨ ᱦᱚᱸ ᱵᱟᱢ ᱮᱢ ᱞᱮᱜᱼᱟ? ᱪᱮᱫᱟᱜ ᱱᱟᱯᱟᱭ ᱪᱮᱫᱟᱜ ᱵᱟᱹᱱᱩᱜ ᱢᱮᱭᱟ ᱟᱢ? ᱥᱩᱱᱤᱞ ᱴᱩᱰᱩ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱟᱹᱞᱤᱧ ᱫᱚᱞᱤᱧ ᱞᱟᱹᱭ ᱠᱮᱜᱼᱟ᱾ ᱚᱱᱟ ᱫᱚ ᱯᱟᱨᱥᱚᱱᱟᱞ ᱪᱤᱡᱽ ᱠᱟᱱᱟ ᱥᱮ᱾ ᱥᱩᱱᱤᱞ ᱴᱩᱰᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ᱾ ᱢᱟᱱᱮ ᱵᱟᱹᱧ ᱵᱩᱡᱷᱟᱹᱣ ᱞᱮᱜᱼᱟ, ᱥᱩᱱᱤᱞ ᱴᱩᱰᱩ, ᱪᱮᱫ ᱠᱟᱛᱷᱟ ᱵᱤᱱ ᱞᱟᱹᱭ ᱠᱮᱜᱼᱟ ᱱᱚᱣᱟ ᱫᱚ? ᱦᱳᱭ, ᱦᱳᱭ, ᱚᱱᱟ ᱠᱚᱫᱚ ᱞᱟᱹᱭᱟ ᱠᱚ ᱥᱮ, ᱱᱮᱛᱟᱨ ᱟᱹᱰᱤ ᱜᱟᱱ ᱜᱮ, ᱱᱚᱣᱟ ᱫᱚ ᱴᱷᱤᱠ ᱠᱟᱛᱷᱟ ᱜᱮ, ᱱᱚᱣᱟ ᱦᱚᱸ, ᱡᱟᱦᱟᱸᱭ ᱚᱞᱪᱤᱠᱤ ᱵᱷᱟᱥᱟ ᱛᱮᱵᱤᱱ ᱚᱞᱮᱜᱼᱟ, ᱱᱤᱡᱮ ᱱᱚᱣᱟ ᱠᱤᱪᱷᱩ ᱡᱟᱭᱜᱟ ᱨᱮ ᱱᱚᱝᱠᱟ ᱢᱮᱱᱟᱜ ᱜᱮᱭᱟ᱾ ᱚᱞᱨᱮᱰᱤ ᱵᱷᱮᱠᱮᱱᱥᱤ ᱰᱤᱠᱞᱮᱭᱟᱨ ᱟᱠᱟᱫ ᱟᱭ, ᱟᱨ ᱚᱛᱷᱚᱪᱚ ᱱᱤᱛᱚᱜ ᱨᱤᱠᱨᱩᱴᱢᱮᱱᱴ ᱦᱳᱭ, ᱥᱩᱱᱤᱞ ᱴᱩᱰᱩ, ᱦᱳᱭ, ᱟᱹᱞᱤᱧ ᱜᱮᱞᱤᱧ ᱢᱟᱲᱟᱝᱟ᱾ ᱟᱪᱪᱷᱟ, ᱨᱩᱣᱟᱹᱜ ᱠᱟᱱᱟᱢ? ᱟᱪᱪᱷᱟ, ᱴᱷᱟᱱᱰᱟ ᱜᱚᱨᱚᱢ? ᱵᱷᱟᱭ ᱫᱚ ᱵᱟᱨᱭᱟᱜ ᱛᱤᱧᱟᱹ ᱠᱤᱱ᱾ ᱟᱨ ᱠᱟᱠᱟᱭᱤᱡ ᱢᱤᱫᱴᱟᱝ ᱠᱚᱲᱟ ᱜᱤᱫᱽᱨᱟᱹ ᱢᱮᱱᱟᱭᱟ᱾ ᱱᱤᱡᱮᱨ ᱨᱤᱱ ᱫᱚ ᱵᱟᱨᱭᱟᱜ ᱟᱹᱠᱤᱱ᱾ ᱴᱷᱤᱠ ᱜᱮᱭᱟ, ᱚᱱᱟ ᱫᱚ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱛᱮᱦᱮᱧ ᱞᱟᱭᱤᱵᱷ ᱨᱮ ᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ ᱥᱩᱱᱤᱞ ᱴᱩᱰᱩ, ᱛᱟᱨᱯᱚᱨ ᱚᱞᱪᱤᱠᱤ ᱵᱷᱟᱥᱟᱛᱮ ᱡᱟᱦᱟᱸᱭ ᱵᱤᱱ ᱚᱞᱮᱜᱼᱟ ᱵᱤᱱ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱦᱤᱡᱩᱜ ᱛᱟᱵᱚᱱ ᱯᱮ ᱞᱟᱭᱤᱵᱷ ᱨᱮ᱾ ᱟᱨ ᱤᱧᱟᱹᱜ ᱚᱠᱛᱚ ᱢᱟ ᱪᱟᱵᱟ ᱦᱮᱡ ᱮᱱᱟ, ᱟᱵᱟᱨ ᱱᱟᱜ ᱮᱠᱥᱴᱨᱟ ᱛᱮᱦᱮᱧ 8 ᱢᱤᱱᱤᱴ ᱤᱧ ᱦᱟᱛᱟᱣ ᱠᱮᱜᱼᱟ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱱᱮᱠᱥᱴ ᱮᱯᱤᱥᱳᱰ ᱨᱮ ᱟᱵᱟᱨ ᱦᱤᱡᱩᱜ ᱛᱟᱵᱚᱱ ᱯᱮ ᱞᱟᱭᱤᱵᱷ ᱨᱮ᱾ Bye bye, good night. Okay, good night. Ol Chiki ᱵᱷᱟᱥᱟᱛᱮ ᱡᱟᱦᱟᱸᱭ ᱵᱤᱱ ᱚᱞᱮᱜᱼᱟ᱾ ᱟᱨ thank you, Murmu ᱵᱟᱹᱵᱩ᱾ ᱤᱧ ᱱᱮᱠᱥᱴ ᱮᱯᱤᱥᱳᱰ ᱨᱮ ᱦᱤᱡᱩᱜ ᱛᱟᱵᱚᱱ ᱵᱤᱱ ᱱᱟᱜ᱾ ᱚᱵᱚᱥᱥᱳᱭ ᱨᱚᱯᱚᱲ ᱵᱤᱱ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱨ ᱛᱮᱦᱮᱧ ᱫᱚ ᱢᱩᱪᱟᱹᱫᱮᱜ ᱟᱹᱧ, ᱴᱟᱴᱟ, ᱵᱟᱭ ᱵᱟᱭ᱾